ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱟᱹᱰᱤ ᱵᱮᱥ ᱜᱮ ᱦᱮᱱᱟᱜ ᱟᱠᱟᱫ ᱯᱮᱭᱟ? ᱤᱧ ᱦᱚᱸ ᱟᱹᱰᱤ ᱱᱟᱯᱟᱭ ᱜᱮ ᱦᱤᱱᱟᱹᱧ ᱠᱟᱫᱤᱧᱟ᱾ ᱱᱤᱛᱚᱜ ᱫᱚ ᱵᱟᱹᱧ ᱧᱮᱞ ᱛᱮ ᱚᱲᱟᱜ ᱨᱮ ᱦᱤᱱᱟᱹᱧ ᱠᱟᱫᱤᱧᱟ᱾ ᱟᱯᱮ ᱦᱚᱸ ᱪᱮᱫ ᱠᱚᱯᱮ ᱪᱤᱠᱟ ᱵᱟᱲᱟᱭᱮᱫᱟ? ᱟᱞᱮ ᱥᱮᱫ ᱫᱚ ᱦᱚᱞᱟ ᱫᱚ ᱟᱹᱰᱤ ᱡᱳᱨᱮ ᱫᱟᱜ ᱠᱮᱫᱟ᱾ ᱟᱯᱮ ᱥᱮᱫ ᱫᱟᱜ ᱞᱮᱫᱟ ᱥᱮ ᱵᱟᱝ? ᱟᱨ ᱱᱤᱛᱚᱜ ᱫᱚ ᱚᱲᱟᱜ ᱨᱮ ᱦᱤᱱᱟᱹᱧ ᱠᱟᱫᱤᱧᱟ᱾ ᱫᱟᱠᱟ ᱠᱚ ᱡᱚᱢ ᱵᱟᱲᱟ ᱦᱩᱭᱱᱟ ᱥᱮ ᱵᱟᱝ? ᱟᱞᱮ ᱫᱚᱞᱮ ᱡᱚᱢ ᱵᱟᱲᱟ ᱠᱮᱫᱟ᱾ ᱟᱯᱮ ᱯᱮ ᱡᱚᱢ ᱵᱟᱲᱟ ᱠᱮᱫᱟ ᱥᱮ ᱵᱟᱝ? ᱟᱨ ᱩᱥᱟᱹᱨᱟ ᱩᱥᱟᱹᱨᱟ ᱛᱮ ᱦᱮᱡ ᱜᱚᱫᱚᱜ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱛᱟᱲᱟᱛᱟᱲᱤ, ᱟᱭᱢᱟ ᱫᱤᱱ ᱵᱟᱫᱮ ᱞᱟᱭᱤᱵᱷ ᱵᱷᱤᱰᱤᱭᱳᱧ ᱵᱮᱱᱟᱣᱮᱫ ᱠᱟᱱᱟ, ᱵᱟᱹᱧ ᱵᱮᱱᱟᱣ ᱫᱟᱲᱮᱭᱟᱜ ᱠᱟᱫᱟ, ᱥᱚᱢᱚᱭ ᱦᱚᱸ ᱵᱟᱹᱧ ᱧᱟᱢᱮᱫ ᱠᱟᱱᱟ᱾ ᱟᱥᱚᱞᱮ ᱞᱟᱹᱴᱩ ᱞᱟᱹᱴᱩ ᱵᱟᱯᱞᱟ ᱪᱟᱞᱟᱜ ᱠᱟᱱ ᱛᱟᱦᱮᱸᱜᱼᱟ, ᱚᱱᱟᱛᱮ ᱞᱟᱭᱤᱵᱷ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱟᱨ ᱞᱚᱜᱚᱱ ᱞᱚᱜᱚᱱ ᱦᱤᱡᱩᱜ ᱛᱟᱵᱚᱱ ᱯᱮ, ᱞᱟᱭᱤᱠ ᱛᱟᱵᱚᱱ ᱯᱮ᱾ ᱡᱟᱦᱟᱸᱭ ᱞᱟᱭᱤᱵᱷ ᱨᱮ ᱦᱮᱱᱟᱜ ᱯᱮ ᱠᱷᱟᱡ, ᱞᱟᱭᱤᱠ ᱛᱟᱵᱚᱱ ᱯᱮ᱾ ᱦᱮᱸ, ᱞᱟᱸᱜᱟ ᱜᱮ ᱵᱩᱡᱷᱟᱹᱜ ᱠᱟᱱᱟ, ᱟᱫᱚᱧ ᱜᱤᱛᱤᱡ ᱟᱠᱟᱱᱟ᱾ ᱵᱮᱨᱮᱫ ᱞᱮᱱ ᱜᱮᱥᱮ᱾ ᱚᱱᱟ ᱪᱤᱠᱟ ᱞᱟᱜᱟᱣ ᱠᱟᱱᱟ ᱵᱚᱞᱮ? ᱨᱚᱲ ᱢᱮ ᱦᱤᱱᱫᱤ ᱛᱮ, ᱦᱤᱱᱫᱤ ᱵᱟᱞᱟ᱾ ᱪᱮᱫ ᱯᱮ ᱪᱤᱠᱟᱹᱭᱮᱫ ᱛᱟᱵᱚᱱᱟ? ᱦᱤᱡᱩᱜ ᱛᱟᱵᱚᱱ ᱯᱮ, ᱞᱟᱭᱤᱵᱷ ᱛᱟᱵᱚᱱ ᱯᱮ᱾ ᱠᱟᱡᱟᱠ᱾ ᱥᱮᱨᱮᱧ ᱟᱸᱡᱚᱢ ᱠᱚᱢᱮ, ᱥᱮᱨᱮᱧ᱾ ᱪᱤᱠᱟᱹᱭᱮᱱᱟᱢ ᱵᱟᱢ ᱨᱚᱲᱮᱫ ᱠᱟᱱ? ᱨᱚᱲ ᱠᱚᱢᱮ ᱦᱤᱱᱫᱤ ᱛᱮ᱾ ᱨᱚᱲ ᱠᱚᱢᱮ᱾ ᱨᱚᱲ ᱠᱚᱢᱮ, ᱠᱚᱭᱚᱜ ᱠᱚᱢᱮ᱾ क्या भाई, हिंदी पे बात करेंगे, आप बोलते नहीं। बोलते नहीं, हिंदी में। समझ नहीं है। कहाँ से हो? বাংলায় লেখো বন্ধুরা, বুঝতে পারছি না কো। ক। কি লিখেছো তোমরা? ক। ᱵᱟᱝᱞᱟ ᱨᱚᱲ ᱦᱚᱸ ᱵᱟᱝ ᱥᱟᱱᱟᱧᱟ᱾ ᱡᱚᱦᱟᱨ ᱜᱮ᱾ ᱡᱚᱦᱟᱨ ᱜᱮ, ᱥᱟᱱᱟᱢ ᱜᱮ ᱡᱚᱦᱟᱨ᱾ ᱪᱮᱫ ᱞᱮᱠᱟ ᱦᱮᱱᱟᱜ ᱟᱠᱟᱫ ᱯᱮᱭᱟ ᱟᱯᱮ ᱜᱮ? ᱞᱟᱹᱭ ᱠᱚᱢᱮ, ᱡᱚᱭ ᱥᱨᱤ ᱨᱟᱢ᱾ ᱵᱟᱦ᱾ ᱱᱚᱣᱟ ᱫᱚ ᱮᱠᱮᱱᱟᱜ, ᱪᱮᱫ ᱦᱚᱸ ᱵᱟᱹᱧ ᱦᱚᱨᱚᱜ ᱠᱟᱫᱟ᱾ ᱞᱟᱭᱤᱵᱷ ᱯᱮ, ᱞᱟᱭᱤᱵᱷ ᱯᱮ, ᱞᱟᱭᱤᱵᱷ ᱯᱮ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? और कमेंट किया है। लाइक करो भाई, लाइक करो। नहीं करो, लाइक करो। सैदी है। रंजीत पटेल पंकज कमेंट किया है, जय श्री राम। शंकर, शंकर माझी सेठ है। क्या सेठ है? सेठ हाय। हाय, हेलो शंकर, शंकर, और क्या बोल रहा है? देखा जा। मधुसूदन पांडा कमेंट किया है, तो कमेंट में बता रहे हैं, हरे हर हर महादेव, हर हर महादेव। अरे बाप रे बाप, जय श्री राम, जय श्री राम। तो आगे भी कमेंट कीजिए तो अच्छा लगेगा। ᱫᱚ ᱟᱢᱨᱮᱱ ᱦᱚᱲ ᱫᱚᱠᱚ ᱚᱠᱟ ᱪᱟᱵᱟᱭᱮᱱ ᱛᱟᱵᱚᱱᱟ, ᱥᱟᱱᱛᱟᱲ ᱫᱚᱠᱚ ᱚᱠᱟ ᱪᱟᱵᱟᱭᱮᱱᱟ, ᱵᱟᱠᱚ ᱦᱤᱡᱩᱜ ᱠᱟᱱᱟ ᱠᱳᱱᱳ᱾ ᱵᱟᱯᱞᱟ ᱨᱮ ᱠᱟᱹᱢᱤ ᱠᱚ ᱪᱟᱞᱟᱣ ᱵᱟᱲᱟ ᱠᱟᱱᱟ ᱥᱮ᱾ हर हर महादेव भैया, हर हर महादेव। लाइक करो। तो कमेंट किया है, हर हर महादेव, ओके। कैसे बोलेंगे भाई, हिंदी में तो थोड़ी समझ में आता है, लेकिन बोलता नहीं है। ᱛᱚ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱦᱮᱡ ᱛᱟᱵᱚᱱ ᱯᱮ, ᱟᱨ ᱫᱤᱠᱩ ᱠᱚ ᱥᱟᱱᱟᱢ ᱠᱚᱜᱮ कमल महतो कमेंट किया है, कितना बच्चा है डार्लिंग? आपके डार्लिंग के बहुत सारे बच्चे हैं भाई, आपको चाहिए क्या? सोच रहे कमेंट में आ रहे कितना बच्चा है। अरविंद है, एक एक बच्चा पैदा करता रहता है। ᱛᱤᱱᱟᱹᱜ ᱜᱟᱱ ᱜᱤᱫᱽᱨᱟᱹ ᱛᱟᱢ ᱞᱟᱹᱭ ᱢᱮ ᱫᱤᱠᱩ᱾ ᱮᱠᱴᱟ ᱵᱟᱪᱪᱟ ᱦᱮ᱾ ᱮᱠᱴᱟ ᱵᱟᱪᱪᱟ ᱦᱮ᱾ ᱮᱠᱴᱟ ᱵᱟᱪᱪᱟ ᱦᱮ, ᱮᱠᱴᱟ᱾ ᱜᱤᱫᱽᱨᱟᱹ᱾ ᱵᱟᱠᱷᱟᱡ ᱫᱚ ᱮᱸᱜᱟ ᱠᱟᱱᱟᱢ ᱵᱟᱠᱚ ᱤᱭᱟᱹ ᱫᱚ᱾ ᱟᱹᱰᱤᱭᱟᱹ ᱠᱟᱱᱟᱢ ᱠᱤ? ᱫᱩᱞᱟᱹᱲ ᱥᱟᱨᱛᱮ᱾ ᱪᱮᱫ ᱦᱚᱸ ᱵᱟᱹᱧ ᱦᱚᱨᱚᱜᱟ ᱠᱷᱟᱹᱞᱤ ᱚᱱᱟ ᱜᱮ᱾ ᱚᱠᱟ ᱫᱤᱱ ᱞᱟᱭᱤᱵᱷ ᱨᱮ ᱦᱤᱡᱩᱜ ᱤᱧ ᱛᱚ ᱩᱫᱽᱜᱟᱹᱨ ᱡᱩᱫᱟᱹ ᱜᱮ ᱟᱹᱭᱠᱟᱹᱜᱼᱟ᱾ ᱟᱝᱜᱽᱨᱚᱵ ᱦᱚᱨᱚᱜ ᱵᱟᱝ ᱥᱟᱱᱟᱣᱟ ᱞᱟᱭᱤᱵᱷ ᱨᱮ᱾ ᱦᱤᱡᱩᱜᱼᱟ᱾ ᱜᱮᱧᱡᱤ ᱦᱚᱨᱚᱜ ᱜᱮᱞᱮ ᱜᱮᱧᱡᱤ᱾ कमल महतो फिर से प्रेग्नेंट किया अभी तो। हाँ, सही पकड़े हैं कमल महतो, जो आपने कमेंट किया है, फिर से है। अभी तक तो नहीं है, लेकिन सोच रहा है, सोच रहे हैं क्या करो। कमल महतो ने अभी तक कमेंट किया है। शुद्ध मुद्ध। कैसा नाम है रे भाई इसका? बढ़िया सा नाम ही नहीं है, कैसा नेम किया है? ᱠᱤᱭᱩᱴ ᱵᱚᱭ ᱨᱟᱡᱟ ᱠᱚᱢᱮᱱᱴ ᱮᱫ ᱠᱟᱱ ᱛᱟᱵᱚᱱᱟ, ᱦᱮᱞᱳ, ᱦᱮᱞᱳ ᱨᱟᱡᱟ, ᱚᱠᱟ ᱞᱮᱠᱟ ᱦᱮᱱᱟᱜ ᱟᱠᱟᱫ ᱢᱮᱭᱟ? ᱢᱟᱱᱮ ᱠᱚᱢᱮᱱᱴ ᱛᱟᱵᱚᱱ ᱢᱮ᱾ ᱟᱨ ᱵᱟᱨ ᱯᱮ ᱫᱤᱱ ᱫᱚ ᱠᱚᱢ ᱞᱟᱭᱤᱵᱷ ᱨᱮ ᱦᱮᱡ ᱵᱟᱝ ᱦᱩᱭ ᱠᱟᱱᱟ, ᱡᱮᱦᱮᱛᱩ ᱟᱹᱰᱤ ᱛᱷᱚᱲᱟ ᱜᱟᱱ ᱵᱤᱡᱤ ᱨᱮᱞᱤᱧ ᱛᱟᱦᱮᱸ ᱠᱟᱱᱟ᱾ ᱞᱟᱭᱤᱵᱷ ᱨᱮ ᱦᱮᱡ ᱵᱟᱝ ᱦᱩᱭᱩᱜ ᱠᱟᱱ ᱛᱟᱦᱮᱸᱜᱼᱟ, ᱟᱭᱢᱟ ᱫᱤᱱ ᱯᱚᱨ ᱜᱮ ᱵᱤᱡᱤ ᱨᱮ ᱦᱮᱡ ᱦᱩᱭ ᱠᱟᱱᱟ᱾ ᱢᱤᱥᱴᱟᱨ ᱥᱮᱴᱤᱝ ᱵᱷᱟᱭᱤᱵ 21, ᱦᱮᱞᱳ, ᱦᱮᱞᱳ ᱢᱤᱥᱴᱟᱨ ᱥᱮᱴᱤᱝ, हाय, कैसे हो भाई? ᱟᱨ ᱠᱤᱭᱩᱴ ᱵᱚᱭ, ᱪᱮᱫ ᱞᱮᱠᱟᱢ ᱛᱟᱦᱮᱸ ᱠᱟᱱ ᱛᱟᱵᱚᱱᱟ? ᱠᱚᱢᱮᱱᱴ ᱛᱟᱵᱚᱱ ᱢᱮ ᱩᱥᱟᱹᱨᱟ ᱩᱥᱟᱹᱨᱟ᱾ ᱵᱟᱦᱤ, ᱢᱤᱥᱴᱟᱨ ᱥᱮᱴᱤᱝ ᱵᱟᱦᱤ, 21, मिस्टर सेटिंग भाई ने कमेंट किया है, बढ़िया भाई, बढ़िया भाई, क्या बात है। विक्रम कुमार कमेंट किया है, हाय, हेलो विक्रम कुमार, कैसे हो भाई? कमेंट कीजिए। ᱟᱨ विक्रम कुमार कमेंट किया है, हेलो भैया, राम राम भौजी, I love you. Thank you Vikram कुमार, हमारे तरफ से आपको सपोर्ट कर, हम लोगों को सपोर्ट करने के लिए। कमाल महतो फिर से कमेंट किया है, क्या सोचना नहीं है, नहीं है भैया, जल्दी। भाई, सोचना पड़ता है कमाल हुसैन, आपने जो कमेंट किया है वो भी सोचना पड़ता है। बिना सोचे समझे ऐसे ही करता, ऐसे ही होता रहेगा तो कैसे चलेगा भाई? और भी बहुत कुछ है जो सोचना पड़ता है। विक्रम कुमार कमेंट किया है, लाइक और सब्सक्राइब कर दिया भैया। Thank you Vikram कुमार, सपोर्ट करने के लिए। आपको भी सपोर्ट करेंगे। और भी कमेंट किया विक्रम कुमार ने, और आप कहाँ से हो भाई? मैं वेस्ट बंगाल से हूँ। तो हिंदी बोलने में थोड़ा सा दिक्कत हो रहा है, तो टूटा फूटा हिंदी बोलता हूँ, इतना भी नहीं जानता हिंदी, क्योंकि बंगाल से हूँ ना, तो इसीलिए बंगाल और संताली ज़्यादा है, लेकिन हिंदी उतनी अच्छा से नहीं आता है। और भाई, आप लोग कहाँ से हो, थोड़े से कमेंट कीजिए, तो बहुत अच्छा लगेगा। विक्रम कुमार कमेंट किया है, और मैं झारखंड से हूँ। Thank you भाई, कमेंट कर बताने के लिए। और विक्रम कुमार ने फिर से कमेंट किया है, मैं जहाँ रहता हूँ वहाँ बंगाली बोलने वाली भाभी रहते हैं। और तो कुछ कुछ थोड़ी थोड़ी बंगाली भी सीख लिया करो, कभी कभी ज़रूरत पड़ेगी। तो आप जहाँ रहते हो वहाँ पर एक बंगाली भाभी आपके साथ रहता है क्या, यही तो बोलना चाहते हो? तो बंगाली बहुत जल्द सीख जाएंगे फिर से। और संताली बोलने वाला भाभी रहता है, तो बहुत अच्छे भाई, संताली समझते हैं थोड़ा थोड़ा, तो मैं संताली भी बात करूँगी। तो उसके साथ भी कुछ संताली बातें करो तो भी समझ में आए, तो थोड़ा सा बोल सकते, समझ में आएगा। बाद में, पहले समझ में आएगा, बाद में बोलना सीख जाओगे। मैं तो सब हिंदी बोलता हूँ, लेकिन समझ सकता हूँ, लेकिन बोल नहीं सकता इतने अच्छे से। विक्रम कुमार ने कमेंट किया है, और संताली बोलने वाले भाई रहता है, ठीक है। तो संताली बोलने पहले समझना चाहिए, बाद में बोलना ट्राई करना पड़ेगा। বিক্রম করা, আমি খুব ভালো বেঙ্গলি জানি দাদা। ও, তো প্রথমে বললেই হতো, আমি তো বাংলাতেই কথা বলতে ভালো পারি, কিন্তু হিন্দি অতটা বুঝতে পারি না, মানে বলতে পারি কিন্তু বুঝতে পারি না, বুঝতে পারি কখনো মাঝে মধ্যে। আর হিন্দি লেখা তো বুঝতেই পারে না, কিছু করার নেই। যা হয় বাংলা, একটু হিন্দি লেখা, হিন্দি ল্যাঙ্গুয়েজটা ধরে নাও, যদি ইংলিশে লেখা হয় তাহলে বুঝতে পারি, আর যদি হিন্দিতে যদি লেখা হয় তাহলে বুঝতে পারি না, লেখাগুলো বুঝতে পারি না, কিন্তু কথা একটু বলতে পারি, কথা বলতে পারি একটু। বিক্রম কুমার। বাংলা, ইংলিশ, হিন্দি এই তিনটেতে কমনলি একটু বুঝতে পারি একটু একটু, তো অতটা জানি না। তো সাঁওতালি আমাদের বেশি, তো আমরা সবসময় সাঁওতালিতেই কথা বলি, তার জন্য একটু বাংলা, ইংলিশ এগুলো একটু একটু আসে, মানে কথা বলতে হয়। আমাদের দিকে তো বেঙ্গলে বাংলা কথা বেশি বলে, তার জন্য বাংলা আর আমাদের সাঁওতালিটা বেশি, হিন্দিটা অতটা নয়। হিন্দি জাস্ট হিন্দি গান ফান শোনা হলে তো তখন দেখা হয়। और फिर से कमेंट किया है, তোমার কথা চালা দাদা, কথা চালা দাদা, চালা দাদা, চালা দাদা। বুঝতে পারলাম না কি কমেন্ট, কি বলতে চাইলে তুমি, বুঝতে পারলাম না আমি। তোমার কথা চলা দাদা না কোথায় চললে দাদা না কি, আমি বুঝতে পারলাম না তোরা। ঠিক আছে, পুনরায় কমেন্ট করো ভালো করে, একটু তো বুঝতে পারি সেরকম মতো। ᱫᱟᱜ ᱨᱮ ᱟᱞᱚᱢ ᱪᱟᱞᱟᱜᱼᱟ, ᱫᱟᱞᱤᱧ ᱡᱚᱢᱟ᱾ আচ্ছা, লাইভে তো এসেছো অনেকজনে, কিন্তু লাইক করছো না কেউ। তো তোমরা সবাই একটু লাইক করে দাও, তাহলে ভালো হয়, আমাদের লাইভে আসতে ভালো লাগে, সবার সঙ্গে একটু গল্প গুজব করা বেশ ভালো মনে হবে। তারপর লাইভে আসার জন্য। আচ্ছা, তোমার দাদা কি করছে? তোমার দাদা হিন্দিওয়ালা মনে হচ্ছে সব চলে গিয়েছে, হিন্দিওয়ালা আর নেই। তখন এসেছিল, যা হোক, আমি বাংলায় কথা বলতে শুরু করে দিলাম, তেমনি বা হিন্দিওয়ালা সব চলে গেছে। তো যাই হোক, বাংলায় বেশিক্ষণ আপকে কি, আরে ভাই, তখনই একজন এটা কমেন্ট করলো যে তোমার কতগুলো ছেলে আছে। তা আমার একটাই ছেলে আছে। তো বেশি নেই, একটাই। আমার বৌদি তো কথা বলবে না হিন্দিতে, তো কথা বলতেই পারবে না। ᱟᱨ ᱟᱵᱚ ᱥᱟᱱᱛᱟᱲ ᱦᱚᱯᱚᱱ ᱫᱚᱯᱮ ᱚᱠᱟᱭᱮᱱ ᱛᱟᱵᱚᱱᱟ ᱭᱟ? ᱦᱚᱲ ᱛᱮ ᱨᱚᱲ ᱥᱟᱱᱟᱭᱮᱫᱤᱧ ᱠᱟᱱᱟ, ᱫᱤᱠᱩ ᱠᱚ ᱦᱮᱡ ᱮᱱᱟ ᱛᱮᱦᱮᱧ᱾ ᱫᱤᱠᱩ ᱥᱟᱶ ᱦᱚᱸ ᱨᱚᱲ ᱦᱩᱭᱩᱜ ᱠᱟᱱᱟ᱾ ᱪᱤᱠᱟᱹᱭᱟ ᱟᱫᱚ? ᱥᱟᱱᱟᱢ ᱦᱚᱲ ᱥᱚᱸᱜᱮ ᱜᱮ ᱨᱚᱲ ᱦᱩᱭᱩᱜᱼᱟ᱾ ᱨᱚᱲᱟ ᱦᱩᱭᱩᱜᱼᱟ᱾ ᱛᱮᱦᱮᱧ ᱫᱚ ᱚᱠᱚᱭ ᱦᱚᱸ ᱵᱟᱠᱚ ᱦᱮᱡ ᱵᱟᱲᱟ ᱞᱮᱱᱟ, ᱵᱟᱠᱚ ᱞᱟᱭᱤᱠ ᱵᱟᱲᱟ ᱞᱮᱫ ᱛᱟᱵᱚᱱᱟ᱾ ᱱᱟᱭᱚᱠ ᱪᱚᱱᱫᱚᱱ ᱠᱚᱢᱮᱱᱴ ᱮᱫ ᱠᱟᱱ ᱛᱟᱵᱚᱱᱟᱭ, ᱵᱚᱱᱫᱚ ᱠᱟᱛᱷᱟ ᱵᱩᱡᱷᱟᱹ᱾ ᱪᱮᱫ ᱵᱚᱱᱫᱚ ᱠᱟᱛᱷᱟ? ᱱᱟᱭᱚᱠ ᱪᱚᱱᱫᱚᱱ ᱥᱮ ᱠᱚᱢᱮᱱᱴ ᱵᱟᱝ ᱤᱧ ᱵᱩᱡᱷᱟᱹᱣ ᱞᱮᱫ ᱛᱟᱢᱟ᱾ ᱯᱩᱡᱟ, ᱵᱟᱵᱟᱨᱮ, ये तो इमोजी भेज कर, यूट्यूब का इमोजी भेज कर। Thank you Puja. Hello Puja, high. YouTube ᱨᱮᱱᱟᱜ ᱞᱳᱜᱳ ᱞᱟᱜᱟᱣ ᱠᱟᱱᱟ᱾ ᱥᱩᱱᱤᱞ ᱢᱟᱨᱟᱱᱰᱤ, ᱱᱤᱛ ᱱᱟ ᱥᱟᱱᱛᱟᱞᱤ ᱵᱚᱭᱦᱟ, ᱡᱚᱦᱟᱨ ᱜᱮ ᱥᱩᱱᱤᱞ ᱢᱟᱨᱟᱱᱰᱤ᱾ ᱦᱮᱞᱳ, ᱠᱮᱥᱮ ᱦᱳ? ᱱᱟᱯᱟᱭ ᱜᱮ ᱦᱮᱱᱟᱜ ᱟᱠᱟᱫ ᱞᱤᱧᱟ, ᱟᱢ ᱜᱮ ᱪᱮᱫ ᱞᱮᱠᱟ ᱦᱮᱱᱟᱜ ᱟᱠᱟᱫ ᱢᱮᱭᱟ ᱥᱩᱱᱤᱞ ᱢᱟᱨᱟᱱᱰᱤ? ᱛᱚ ᱟᱭᱢᱟ ᱫᱤᱱ ᱵᱟᱫ ᱞᱤᱧ ᱞᱟᱭᱤᱵᱷ ᱞᱤᱧ ᱦᱮᱡ ᱠᱟᱱᱟ, ᱢᱟᱱᱮ ᱵᱟᱨ ᱫᱤᱱ ᱵᱟᱹᱞᱤᱧ ᱦᱮᱡ ᱠᱟᱱ ᱛᱟᱦᱮᱸᱜᱼᱟ᱾ ᱵᱟᱨ ᱫᱤᱱ ᱛᱷᱚᱲᱟ ᱟᱹᱰᱤ ᱜᱟᱱ ᱠᱟᱹᱢᱤ ᱦᱚᱸ ᱛᱟᱦᱮᱸ ᱠᱟᱱᱟ, ᱴᱚᱞᱟ ᱨᱮ ᱵᱟᱯᱞᱟ ᱠᱚ ᱛᱟᱦᱮᱸ ᱠᱟᱱᱟ, ᱥᱮ ᱦᱤᱥᱟᱹᱵ ᱛᱮ ᱵᱟᱨ ᱫᱤᱱ ᱵᱟᱝ ᱦᱮᱡ ᱦᱩᱭ ᱠᱟᱱᱟ᱾ ᱛᱚ ᱛᱮᱦᱮᱧ ᱦᱮᱡ ᱮᱱᱟᱞᱤᱧ᱾ ᱟᱵᱷᱤ ᱦᱟᱢ, ᱥᱩᱱᱤᱞ ᱢᱟᱨᱟᱱᱰᱤ ᱠᱚᱢᱮᱱᱴ ᱮᱫ ᱠᱟᱱ ᱛᱟᱵᱚᱱᱟ, ᱟᱵᱷᱤ ᱦᱟᱢ ᱥᱳ ᱠᱟᱨᱠᱮ ᱦᱮᱸ, ᱦᱟᱢ ᱥᱳ ᱠᱟᱨᱠᱮ ᱦᱮᱸ᱾ ᱥᱳ ᱥᱮ ᱪᱮᱫ ᱮᱢ ᱞᱟᱹᱭ ᱦᱚᱪᱚᱭᱮᱫ ᱛᱟᱵᱚᱱᱟ, ᱱᱟᱯᱟᱭ ᱛᱮ ᱢᱚᱡᱽ ᱛᱮ ᱠᱚᱢᱮᱱᱴ ᱛᱟᱵᱚᱱ ᱢᱮ, ᱛᱟᱦᱚᱞᱮ ᱠᱷᱟᱱ ᱜᱮ᱾ ᱟᱨ ᱱᱚᱛᱮ ᱥᱩᱥᱤᱞ ᱢᱟᱨᱟᱱᱰᱤ, ᱟᱪᱪᱷᱟ, ᱥᱩᱥᱤᱞ ᱢᱟᱨᱟᱱᱰᱤ, ᱵᱤᱠᱨᱚᱢ ᱠᱩᱢᱟᱨ, তুমি বৌদিকে করে নিয়ে কি বাংলা একটু হিন্দি একটু কিরকম কমেন্ট করছো ভাই? একটু পুরোটাই বাংলায় কমেন্ট করো, নাহলে পুরোটাই হিন্দি, তাহলে বুঝতে পারবো। দুটো মিক্সচার করে দিও না। ᱥᱩᱥᱤᱞ ᱢᱟᱨᱟᱱᱰᱤ ᱠᱚᱢᱮᱱᱴ ᱮᱫ ᱠᱟᱱ ᱛᱟᱵᱚᱱᱟ, ᱜᱮᱫ ᱫᱟ ᱴᱨᱟᱠᱴᱚᱨ ᱪᱟᱞᱟᱱᱟ᱾ ᱛᱚ ᱱᱮᱛᱟᱨ ᱦᱚᱸ ᱴᱨᱟᱠᱴᱚᱨ ᱯᱮ ᱪᱟᱞᱟᱣ ᱫᱚ ᱪᱮᱫ ᱯᱮ ᱠᱟᱹᱢᱤᱭᱮᱫ ᱛᱟᱵᱚᱱᱟ? ᱴᱨᱟᱠᱴᱚᱨ ᱯᱮ ᱪᱟᱞᱟᱣ ᱫᱟ, ᱟᱵᱟᱨ ᱦᱩᱲᱩ ᱯᱮ ᱨᱚᱦᱚᱭ ᱛᱟᱵᱚᱱᱟ ᱜᱮ ᱥᱮ ᱪᱮᱫ? ᱟᱞᱮ ᱥᱮᱫ ᱢᱟᱱᱮ ᱫᱟᱜ ᱫᱟᱜ ᱛᱮ ᱚᱵᱚᱥᱛᱟ ᱠᱷᱟᱨᱟᱯ ᱪᱟᱵᱟ ᱠᱮᱫ ᱛᱟᱞᱮᱭᱟᱭ᱾ ᱦᱩᱲᱩ ᱠᱚ, ᱛᱤᱞᱢᱤᱧ ᱠᱚ ᱡᱚᱛᱚ ᱮᱠᱫᱚᱢ ᱤᱭᱟᱹ ᱪᱟᱵᱟᱭᱮᱱᱟ᱾ ᱟᱪᱪᱷᱟ, ᱯᱩᱡᱟ, ᱠᱚᱢᱮᱱᱴᱮᱫ ᱠᱟᱱ ᱛᱟᱵᱚᱱᱟᱭ, ᱡᱚᱦᱟᱨ᱾ ᱟᱨ ᱦᱤᱱᱫᱤ ᱛᱮᱢ ᱚᱞ ᱠᱟᱜᱼᱟ ᱛᱚ ᱵᱟᱝ ᱤᱧ ᱵᱩᱡᱷᱟᱹᱣᱮᱫ ᱛᱟᱵᱚᱱᱟ᱾ ᱦᱤᱱᱫᱤ ᱛᱮ ᱠᱚᱢᱮᱱᱴ ᱠᱚᱨᱞᱮ ᱚᱛᱚᱴᱟ ᱵᱩᱡᱽᱛᱮ ᱵᱟᱝ, ᱢᱟᱱᱮ ᱤᱝᱞᱤᱥ ᱨᱮ ᱞᱤᱠᱷᱚ, ᱤᱝᱞᱤᱥ ᱨᱮ ᱠᱚᱢᱮᱱᱴ ᱛᱟᱵᱚᱱ ᱢᱮ, ᱟᱨ ᱵᱟᱠᱷᱟᱡ ᱫᱚ ᱥᱟᱱᱛᱟᱲ ᱛᱮ ᱱᱟᱯᱟᱭ ᱵᱩᱡᱷᱟᱹᱜᱼᱟ᱾ ᱦᱤᱱᱫᱤ ᱫᱚ ᱩᱱᱟᱹᱜ ᱟᱸᱴ ᱵᱟᱝ ᱤᱧ ᱞᱟᱹᱭ ᱫᱟᱲᱮᱭᱟᱜᱼᱟ, ᱠᱤᱱᱛᱩ ᱵᱟᱝ ᱤᱧ ᱯᱟᱲᱦᱟᱣ ᱫᱟᱲᱮᱭᱟᱜᱼᱟ᱾ ᱥᱮ ᱡᱟᱭᱦᱳᱠ, ᱥᱩᱥᱤᱞ ᱢᱟᱨᱟᱱᱰᱤ ᱠᱚᱢᱮᱱᱴᱮᱫ ᱠᱟᱱ ᱛᱟᱵᱚᱱᱟ, हम लोग ट्रैक्टर ड्राइवर का ज़िंदगी बेकार है, क्यों? ᱪᱤᱠᱟᱹᱭᱮᱱᱟᱢ ᱵᱚᱭᱦᱟ? ᱴᱨᱟᱠᱴᱟᱨ ᱰᱨᱟᱭᱵᱷᱟᱨ ᱫᱚ ᱵᱟᱝ ᱵᱷᱟᱜᱮ ᱥᱮ ᱱᱟᱯᱟᱭ ᱜᱮᱭᱟ ᱛᱚ? ᱛᱤᱱᱟᱹᱜ ᱦᱚᱲ ᱴᱨᱟᱠᱴᱟᱨ ᱠᱚ ᱜᱟᱹᱰᱤ ᱠᱚ ᱪᱟᱞᱟᱣ ᱮᱫᱟ, ᱟᱨ ᱤᱱᱠᱟᱢ ᱦᱚᱸ ᱡᱟᱜᱮ ᱦᱩᱭᱩᱜ ᱠᱟᱱᱟ, ᱥᱮ ᱤᱱᱟᱹ ᱛᱮᱜᱮ ᱛᱚ ᱦᱩᱭᱩᱜ ᱠᱟᱱᱟ᱾ ᱠᱟᱹᱢᱤ ᱛᱚ ᱦᱩᱭᱩᱜ ᱜᱮᱭᱟ, ᱚᱱᱟ ᱡᱮ ᱠᱟᱹᱢᱤ ᱫᱚ ᱥᱚᱢᱟᱱ ᱜᱮᱭᱟ ᱥᱟᱱᱟᱢ ᱜᱮ᱾ ᱴᱨᱟᱠᱴᱟᱨ ᱰᱨᱟᱭᱵᱷᱟᱨ ᱮᱢ ᱢᱮᱱᱟ, ᱪᱟᱥ ᱨᱮ ᱠᱟᱹᱢᱤ ᱢᱮᱱ, ᱠᱟᱹᱢᱤ ᱫᱚ ᱵᱷᱟᱭ ᱠᱟᱹᱢᱤ ᱠᱟᱱᱟ ᱤᱧ ᱴᱷᱮᱡ ᱫᱚ᱾ ᱪᱮᱫᱟᱜ ᱥᱮ ᱵᱟᱢ ᱠᱟᱹᱢᱤ ᱠᱷᱟᱡ ᱫᱚ ᱪᱮᱫ ᱮᱢ ᱪᱤᱠᱟᱹᱭᱟ ᱮᱱᱛᱮ? ᱪᱤᱠᱟ ᱦᱩᱭᱩᱜᱼᱟ? ᱥᱩᱥᱤᱞ ᱢᱟᱨᱟᱱᱰᱤ ᱠᱚᱢᱮᱱᱴᱮᱫ ᱠᱟᱱ ᱛᱟᱵᱚᱱᱟ, ᱠᱟᱢᱟᱭ ᱢᱩᱱᱤᱭᱟ ᱜᱟᱭᱮ ᱛᱷᱟ᱾ ᱟᱪᱪᱷᱟ, ᱵᱮᱥ, ᱴᱷᱤᱠ ᱜᱮᱭᱟ, ᱱᱟᱯᱟᱭ ᱩᱱᱟᱹᱜ ᱵᱟᱝ ᱤᱧ ᱵᱩᱡᱷᱟᱹᱣ ᱫᱟᱲᱮᱭᱟᱜ ᱛᱟᱢᱟ᱾ ᱢᱩᱞᱤᱭᱟ ᱜᱟᱭᱮ ᱛᱷᱟ, ᱢᱩᱞᱤᱭᱟ ᱪᱟᱞᱟᱣ ᱞᱮᱱᱟ ᱪᱮᱫ? ᱵᱮᱥ, ᱡᱟᱭᱦᱳᱠ, ᱡᱟᱦᱟᱸ ᱞᱟᱹᱜᱤᱫ ᱪᱟᱞᱟᱣ ᱞᱮᱱ, ᱛᱚ ᱪᱟᱞᱟᱣ ᱞᱮᱱᱟᱢ, ᱠᱟᱹᱢᱤ ᱟᱹᱜᱩ ᱠᱮᱫ ᱛᱟᱵᱚᱱᱟᱢ ᱡᱟᱜᱮ᱾ ᱟᱨ ᱛᱷᱚᱲᱟ ᱜᱟᱱ ᱟᱹᱞᱤᱧ ᱴᱷᱮᱱ ᱴᱟᱭᱤᱢ ᱮᱢ ᱨᱮᱱᱟᱜ ᱦᱚᱸ, ᱴᱟᱭᱤᱢ ᱮᱢ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱦᱮᱸ, ᱞᱟᱭᱤᱠ ᱠᱚ ᱞᱟᱭᱤᱠ ᱛᱟᱵᱚᱱ ᱯᱮ, ᱟᱨ ᱦᱤᱡᱩᱜ ᱠᱟᱱᱟ ᱠᱚ ᱞᱟᱭᱤᱵᱷ ᱨᱮ, ᱟᱭᱢᱟ ᱠᱚ ᱦᱤᱡᱩᱜ ᱠᱟᱱᱟ, ᱠᱤᱱᱛᱩ ᱵᱟᱠᱚ ᱞᱟᱭᱤᱠ ᱮᱫ ᱠᱟᱱ ᱛᱟᱵᱚᱱᱟ᱾ ᱛᱚ ᱛᱷᱚᱲᱟ ᱜᱟᱱ ᱥᱟᱯᱳᱨᱴ ᱩᱫᱩᱜ ᱛᱟᱵᱚᱱ ᱯᱮ, ᱛᱟᱦᱚᱞᱮ ᱫᱤᱱᱟᱹᱢ ᱦᱤᱞᱳᱜ ᱱᱚᱝᱠᱟ ᱜᱮ ᱞᱟᱭᱤᱵᱷ ᱨᱮ ᱦᱤᱡᱩᱜ ᱞᱤᱧ ᱪᱮᱥᱴᱟᱭᱟ᱾ ᱠᱟᱹᱢᱤ ᱡᱚᱝ ᱦᱚᱲ ᱠᱟᱱᱟ ᱵᱚᱱ ᱛᱚ, ᱠᱟᱹᱢᱤ ᱵᱟᱹᱜᱤ ᱠᱟᱛᱮ ᱵᱚᱞᱮ ᱱᱚᱛᱮ ᱤᱭᱩᱴᱩᱵᱽ ᱨᱮ ᱦᱤᱡᱩᱜ ᱟᱹᱰᱤ ᱥᱚᱢᱚᱭ ᱵᱟᱝ, ᱚᱠᱛᱚ ᱵᱟᱝ ᱧᱟᱢ ᱦᱚᱫᱚᱜ ᱠᱟᱱᱟ᱾ ᱟᱨ ᱥᱩᱥᱤᱞ ᱢᱟᱨᱰᱤ, ᱟᱪᱪᱷᱟ, ᱥᱩᱥᱤᱞ ᱢᱟᱨᱰᱤ ᱠᱚᱢᱮᱱᱴ ᱮᱫ ᱠᱟᱱ ᱛᱟᱵᱚᱱᱟ ᱥᱮ, ᱟᱪᱪᱷᱟ᱾ ᱴᱨᱟᱠᱴᱟᱨ ᱪᱟᱞᱟᱣ ᱦᱚᱸ ᱥᱮ ᱡᱟᱦᱟᱱᱟᱜ ᱜᱮ ᱚᱱᱟ ᱦᱚᱸ ᱴᱷᱤᱠ ᱜᱮᱭᱟ, ᱠᱟᱹᱢᱤ ᱞᱮᱠᱷᱟᱡ ᱫᱚ ᱠᱟᱹᱢᱤ ᱛᱚ ᱠᱟᱹᱢᱤ ᱠᱟᱱᱟ᱾ ᱱᱮᱛᱟᱨ ᱢᱟ ᱫᱚ, ᱢᱟᱱᱮ ᱯᱟᱨᱢᱟᱱᱮᱱᱴ ᱡᱟᱦᱟᱸᱭ ᱴᱨᱟᱠᱴᱟᱨ ᱠᱚ ᱪᱟᱞᱟᱣᱟ, ᱩᱱᱠᱩ ᱫᱚ ᱯᱨᱚᱛᱮᱠ ᱢᱟᱥ, ᱢᱟᱥᱮ ᱢᱟᱥᱮ ᱠᱚ ᱤᱱᱠᱟᱢ ᱜᱮᱭᱟ᱾ ᱯᱟᱨᱢᱟᱱᱮᱱᱴ ᱡᱟᱦᱟᱸᱭ ᱠᱚ ᱦᱮᱱᱟᱜ ᱠᱚᱣᱟ, ᱟᱨ ᱮᱢᱱᱤ ᱥᱤᱡᱮᱱ ᱨᱮ ᱡᱟᱦᱟᱸᱭ ᱠᱚ ᱪᱟᱞᱟᱣᱟ, ᱩᱱᱠᱩᱣᱟᱜ ᱫᱚ ᱮᱢᱱᱤ ᱟᱞᱟᱫᱟ ᱵᱮᱯᱟᱨ᱾ ᱛᱚ, ᱦᱤᱡᱩᱜ ᱠᱟᱱ ᱛᱟᱵᱚᱱᱟ ᱯᱮ, ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ᱾ ᱫᱟᱜ ᱟᱹᱜᱩᱭ ᱢᱮᱥᱮ, ᱢᱤᱫ ᱜᱞᱟᱥ ᱫᱟᱜ ᱧᱩ ᱦᱟᱛᱟᱲ ᱢᱮ, ᱦᱳᱭ᱾ ᱪᱤᱠᱟᱹ ᱦᱟᱛᱟᱲ ᱢᱮ᱾ ᱫᱟᱠᱟᱢ ᱡᱚᱢ ᱫᱟᱹᱧ ᱢᱮᱛᱟᱜ ᱠᱟᱱ, ᱱᱤᱛᱚᱜ ᱜᱤᱧ ᱞᱟᱡ ᱯᱚᱴᱤᱭᱟ᱾ ᱮᱱᱟᱱᱟᱜ ᱜᱮ ᱫᱟᱠᱟᱧ ᱡᱚᱢ ᱠᱟᱫᱟ, ᱦᱮᱡ ᱠᱟᱛᱮ ᱞᱟᱡ ᱯᱚᱴᱮ ᱯᱚᱴᱮ᱾ ᱛᱚ ᱪᱮᱫ ᱯᱮ ᱪᱤᱠᱟᱹ ᱵᱟᱲᱟᱭᱮᱫ ᱠᱟᱱ ᱛᱟᱵᱚᱱᱟ? ᱦᱤᱡᱩᱜ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ᱾ ᱫᱩᱲᱩᱵ ᱢᱮ, ᱫᱟᱜ ᱧᱩ ᱞᱟᱹᱜᱤᱫ᱾ ᱵᱟᱥ, 50% ᱰᱮᱴᱟ ᱚᱴᱟᱝ ᱮᱱ ᱛᱤᱧᱟᱹ᱾ ᱦᱮᱸ, ᱛᱟᱨᱯᱚᱨᱮ ᱧᱮᱞ ᱠᱟᱫᱟᱢ ᱥᱮᱛᱟᱜ ᱠᱷᱚᱱ ᱫᱚ ᱵᱟᱝ ᱦᱩᱭᱩᱜᱼᱟ ᱥᱮ? ᱦᱮᱸ, ᱵᱟᱹᱧ ᱧᱮᱞ ᱠᱟᱜᱼᱟ᱾ ᱢᱟ, ᱞᱟᱹᱭ ᱢᱮᱥᱮ, ᱜᱟᱞᱢᱟᱨᱟᱣ ᱦᱟᱛᱟᱲ ᱛᱟᱵᱚᱱ ᱯᱮ᱾ ᱫᱟᱜ ᱧᱩ ᱞᱟᱹᱜᱤᱫ ᱛᱷᱚᱲᱟ᱾ ᱚᱱᱛᱮ ᱢᱮ᱾ गणेश सदर क्या है हिंदी में लिखा? ᱡᱚᱛᱚ ᱠᱚ ᱥᱟᱢᱴᱟᱣ ᱪᱟᱵᱟ ᱟᱠᱟᱫᱟ᱾ ᱚᱱᱟ ᱪᱮᱫ ᱠᱚ ᱚᱞ ᱠᱟᱫᱟ ᱵᱟᱹᱧ ᱵᱩᱡᱷᱟᱹᱣ ᱠᱟᱱᱟ᱾ ᱵᱟᱝ᱾ ᱫᱚ ᱵᱟᱭ ᱵᱩᱡᱷᱟᱹᱣᱟ᱾ ᱞᱟᱭᱤᱵᱷ ᱨᱮ ᱵᱮᱱᱟᱣ ᱯᱮ, ᱞᱟᱭᱤᱵᱷ᱾ ᱤᱧ ᱵᱚᱰᱤ ᱞᱟᱲᱟ ᱠᱟᱛᱮ, ᱞᱟᱭᱤᱵᱷ ᱤᱧ ᱵᱮᱱᱟᱣ ᱵᱚᱰᱤ ᱞᱟᱲᱟ ᱠᱟᱛᱮ᱾ ᱥᱚᱱᱟᱛᱚᱱ ᱢᱟᱨᱰᱤ ᱧᱮᱞ ᱠᱮᱫᱟ, ᱠᱚᱢᱮᱱᱴ ᱠᱟᱫᱟ, "ᱫᱤᱯᱩ ᱠᱚᱭ?" ᱫᱤᱯᱩ ᱫᱚ ᱚᱠᱟ ᱪᱚ ᱪᱟᱞᱟᱣ ᱱᱟᱭ᱾ ᱩᱱᱤ ᱫᱚ ᱚᱲᱟᱜ ᱨᱮ ᱵᱟᱹᱱᱩᱭ ᱠᱟᱫᱮᱭᱟ, ᱪᱟᱞᱟᱣ ᱠᱟᱱᱟᱭ ᱚᱱᱛᱮ᱾ गणेश सरदार कमेंट किया है, ᱡᱚᱦᱟᱨ ᱢᱟᱨᱟᱝ, ᱡᱚᱦᱟᱨ ᱥᱚᱨᱫᱟᱨ᱾ ᱠᱤ ᱥᱚᱨᱫᱟᱨ? ᱡᱚᱦᱟᱨ ᱥᱚᱨᱫᱟᱨ, ᱡᱚᱦᱟᱨ ᱥᱚᱨᱫᱟᱨ᱾ ᱵᱮᱥ, ᱡᱚᱦᱟᱨ ᱜᱮ᱾ ᱦᱮᱸ, ᱡᱚᱦᱟᱨ ᱜᱮ ᱜᱚᱱᱮᱥ, ᱜᱚᱱᱮᱥ, ᱡᱚᱦᱟᱨ ᱜᱮ᱾ ᱟᱨ ᱚᱱᱛᱮ ᱠᱟᱞᱟᱨ ᱞᱟᱭᱤᱯᱷ, ᱦᱟᱭ, ᱦᱟᱭ, ᱦᱮᱞᱳ, ᱠᱟᱞᱟᱨ ᱞᱟᱭᱤᱯᱷ, ᱠᱮᱥᱮ ᱦᱳ ᱵᱷᱟᱭ? रॉकस्टार, अरे बाबा, 143, हाय, कमेंट किया है, हाय, हेलो रॉकस्टार, कैसे हो भाई? ᱟᱨ ᱥᱚᱱᱟᱛᱚᱱ ᱢᱟᱨᱰᱤ ᱫᱚ ᱛᱟᱦᱞᱮ ᱱᱩᱭᱴᱟᱜ ᱤᱭᱟᱹ ᱧᱮᱞ ᱠᱟᱱᱟ ᱵᱚᱞᱮ᱾ ᱩᱱᱤ ᱤᱭᱟᱹ ᱨᱟᱠᱮᱥ, ᱨᱟᱠᱮᱥ, ᱦᱮᱸ, ᱨᱟᱠᱮᱥ ᱮ ᱧᱮᱞ ᱮᱫᱟ, ᱚᱱᱟᱛᱮ ᱩᱱᱤ ᱠᱚᱢᱮᱱᱴ ᱠᱟᱫᱟᱭ, ᱚᱠᱚᱭ? ᱩᱱᱤ ᱜᱮ ᱧᱮᱞ ᱵᱟᱲᱟᱭᱟ ᱵᱮᱥᱤ ᱞᱟᱭᱤᱵᱷ ᱫᱚ, ᱢᱟᱡᱷᱮ ᱢᱚᱫᱽᱫᱷᱮ ᱧᱮᱞᱟᱭ᱾ ᱧᱮᱞ ᱜᱮᱭᱟᱭ᱾ ᱩᱱᱤ ᱜᱮ ᱵᱮᱥᱤ ᱧᱮᱞᱟᱭ᱾ ᱫᱩᱞᱟᱹᱲ ᱟᱦᱢᱮᱫ ᱠᱚᱢᱮᱱᱴ ᱠᱚᱨᱮᱪᱷᱮ, ᱫᱩᱞᱟᱹᱲ ᱟᱦᱢᱮᱫ ᱠᱚᱢᱮᱱᱴ ᱮᱫ ᱠᱟᱱ ᱛᱟᱵᱚᱱᱟᱭ, ᱟᱯ ᱛᱚ ᱪᱩᱞᱟ ᱠᱟᱨᱳ, ᱪᱩᱞᱟ ᱡᱳ, ᱡᱳ, ᱟᱨᱮ ᱵᱷᱟᱭ, ᱪᱮᱫ ᱫᱩᱞᱟᱹᱲ ᱢᱟᱨᱰᱤ ᱪᱮᱫ ᱮᱢ ᱠᱚᱢᱮᱱᱴ ᱠᱮᱫ ᱛᱟᱵᱚᱱᱟ, ᱵᱟᱝ ᱤᱧ ᱵᱩᱡᱷᱟᱹᱣ ᱞᱮᱫ ᱛᱟᱢᱟ᱾ ᱵᱮᱥ, ᱡᱟᱭᱦᱳᱠ, ᱚᱱᱟ ᱢᱚᱡᱽ ᱛᱮ ᱱᱟᱯᱟᱭ ᱛᱮ ᱠᱚᱢᱮᱱᱴ ᱛᱟᱵᱚᱱ ᱢᱮ, ᱛᱟᱦᱚᱞᱮ ᱠᱷᱟᱡ ᱤᱧ ᱵᱩᱡᱷᱟᱹᱣᱟ ᱦᱟᱸᱜ᱾ ᱩᱱᱤ ᱠᱷᱟᱹᱞᱤ ᱤᱭᱟᱹ ᱞᱟᱭᱤᱵᱷ ᱨᱮ ᱧᱮᱞ ᱞᱟᱢ ᱠᱷᱟᱡ ᱜᱮ ᱛᱟᱦᱚᱞᱮ ᱚᱸᱰᱮ ᱥᱚᱝᱠᱚᱨᱯᱩᱨ ᱠᱚᱨᱮ ᱪᱟᱞᱟᱜ ᱢᱮ ᱦᱟᱸᱜ, ᱪᱮᱫ ᱵᱷᱤᱰᱤᱭᱳ ᱠᱚᱧ ᱵᱮᱱᱟᱣ ᱮᱫᱟ᱾ ᱪᱟᱞᱟᱣ ᱚᱠᱟᱨᱮ ᱦᱩᱭᱩᱜ ᱠᱟᱱᱟ, ᱚᱸᱰᱮ ᱟᱞᱮ ᱧᱮᱞᱮᱫ ᱛᱟᱵᱮᱱᱟ ᱛᱟᱦᱚᱞᱮ᱾ ᱮᱱᱮ ᱵᱮᱥ᱾ ᱟᱨ ᱵᱟᱠᱚ ᱠᱚᱢᱮᱱᱴ ᱠᱟᱱᱟ, ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ᱾ ᱦᱤᱡᱩᱜ ᱛᱟᱵᱚᱱ ᱯᱮ ᱵᱚᱭᱦᱟ ᱠᱚ᱾ ᱨᱚᱠᱥᱴᱟᱨ᱾ मधु भाई क्या है? मधु भाई तलविया, मधु भाई तलविया ने कमेंट किया है क्या कुछ? ᱪᱮᱫ ᱮ ᱠᱚᱢᱮᱱᱴ ᱠᱟᱫᱟ? क्या भाई, हिंदी में तो कुछ समझ में, घंटा समझ में आएगा? कुछ समझ में नहीं आएगा। इंग्लिश में कमेंट करो तभी समझ में आएगा। थोड़ी थोड़ी बातें। ᱟᱵᱚ ᱱᱤᱭᱟᱹ ᱫᱷᱟᱣ ᱛᱮᱦᱮᱧ ᱫᱚ ᱦᱚᱲ ᱫᱚ ᱵᱟᱠᱚ ᱦᱤᱡᱩᱜ ᱠᱟᱱ ᱛᱟᱵᱚᱱᱟ, ᱛᱚ ᱚᱠᱟ ᱪᱟᱵᱟᱭᱮᱱ ᱛᱟᱵᱚᱱᱟ ᱠᱚ, ᱟᱵᱚ ᱥᱟᱱᱛᱟᱲ ᱫᱚ ᱵᱟᱠᱚ ᱦᱮᱡ ᱵᱟᱲᱟ ᱞᱮᱱᱟ᱾ ᱛᱚ ᱡᱟᱭᱦᱳᱠ, ᱛᱮᱦᱮᱧ ᱠᱟᱱᱟ ᱚᱱᱠᱟ᱾ ᱴᱟᱭᱤᱢ ᱫᱚ ᱦᱩᱭᱩᱜ ᱠᱟᱱᱟ ᱟᱭᱢᱟ ᱵᱟᱡᱟᱣ ᱮᱱ ᱪᱚ, ᱟᱭᱢᱟ ᱵᱟᱡᱟᱣ ᱮᱱ ᱪᱚ᱾ ᱨᱟᱠᱮᱥ ᱢᱤᱫ ᱡᱚᱱ ᱵᱩᱧ ᱵᱮᱸᱜᱟᱲ ᱡᱷᱟᱹᱲᱮ ᱛᱤᱧ ᱵᱟᱝ ᱧᱮᱞ ᱫᱟᱲᱮᱭᱟᱜ ᱠᱟᱱᱟ᱾ ᱟᱢ ᱞᱟᱭᱤᱵᱷ ᱵᱮᱱᱟᱣ ᱦᱟᱛᱟᱲ ᱛᱟᱞᱟᱝ ᱢᱮ, ᱤᱧ ᱡᱟᱹᱯᱤᱫ ᱦᱟᱛᱟᱲ ᱠᱟᱜ ᱜᱮ᱾ ᱧᱮᱞ ᱦᱟᱛᱟᱲ ᱛᱟᱵᱚᱱᱟᱯᱮ, ᱧᱮᱞᱮ ᱯᱮ, ᱟᱯᱮ ᱦᱚᱸ ᱡᱩᱫᱤ ᱜᱚᱞᱯᱚ ᱜᱟᱞᱢᱟᱨᱟᱣ ᱯᱮ ᱵᱟᱹᱦᱩ ᱠᱩᱲᱤ ᱦᱟᱸᱜ᱾ ᱱᱤᱛᱚᱜ ᱢᱟ ᱨᱚᱲ ᱢᱟ ᱟᱫᱚᱜ ᱠᱟᱱ, ᱜᱚᱞᱯᱚ ᱦᱚᱸ ᱵᱟᱹᱧ ᱵᱟᱲᱟᱭᱟ, ᱨᱚᱲ ᱦᱚᱸ ᱵᱟᱹᱧ ᱵᱟᱲᱟᱭᱟ᱾ ᱦᱮᱸ, ᱫᱟᱜ ᱛᱟᱹᱱᱤᱡ ᱠᱟᱱᱟ ᱵᱟᱨ ᱵᱟᱨ᱾ ᱫᱟᱜ ᱧᱩ ᱥᱟᱱᱟ ᱠᱟᱱᱟ, ᱫᱟᱜ᱾ ᱛᱚ, ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ ᱵᱚᱭᱦᱟ ᱠᱚ, ᱥᱮ ᱠᱚ ᱫᱟᱹᱲ ᱪᱟᱵᱟ, ᱪᱟᱞᱟᱣ ᱪᱟᱵᱟᱭᱮᱱᱟ ᱠᱚ ᱢᱤᱫ ᱵᱟᱨ᱾ ᱵᱟᱠᱚ ᱠᱚᱢᱮᱱᱴ ᱠᱟᱱᱟ, ᱪᱮᱫ ᱞᱮᱠᱟ ᱦᱮᱱᱟᱜ ᱯᱮᱭᱟ, ᱪᱮᱫ ᱞᱮᱠᱟ ᱵᱟᱹᱱᱩᱜ ᱯᱮᱭᱟ, ᱟᱨ ᱞᱟᱦᱟᱛᱮ ᱡᱟᱦᱟᱸᱭ ᱠᱚ ᱦᱮᱡ ᱵᱟᱲᱟ ᱞᱮᱱ ᱩᱱᱠᱩ ᱫᱚ ᱦᱮᱡ ᱜᱚᱫ ᱯᱮ᱾ ᱚᱱᱟ ᱫᱟᱜ ᱟᱹᱜᱩᱭ ᱢᱮ, ᱟᱵᱟᱨ ᱫᱟᱜ ᱛᱟᱢ ᱢᱮ᱾ ᱦᱟᱱᱟᱴᱟᱜ ᱫᱟᱜ ᱵᱚᱛᱚᱞ ᱟᱹᱜᱩᱭ ᱢᱮ᱾ ᱚᱸᱰᱮ ᱫᱟᱜ ᱮᱢ ᱧᱩ ᱪᱟᱵᱟ ᱠᱮᱫᱟ? ᱥᱤᱛᱩᱝ ᱥᱤᱛᱩᱝ ᱪᱟᱞᱟᱣ ᱮᱱᱟ, ᱵᱟᱝ ᱞᱤᱧ ᱛᱟᱦᱮᱸ ᱠᱟᱱᱟ ᱛᱚ᱾ ᱟᱹᱰᱤ ᱢᱚᱡᱽ ᱟᱹᱭᱠᱟᱹᱣ ᱫᱟ ᱵᱟᱝ? ᱛᱤᱱᱟᱹᱜ ᱵᱟᱭ ᱥᱤᱛᱩᱝ ᱠᱟᱱᱟ, ᱩᱱᱟᱹᱜ ᱩᱫᱽᱜᱟᱹᱨ ᱟᱹᱭᱠᱟᱹᱜ ᱠᱟᱱᱟ᱾ ᱛᱚ ᱦᱤᱡᱩᱜ ᱛᱟᱵᱚᱱ ᱯᱮ ᱵᱚᱭᱦᱟ ᱠᱚ, ᱛᱚ ᱠᱚᱢᱮᱱᱴ ᱜᱚᱫ ᱛᱟᱵᱚᱱ ᱯᱮ᱾ ᱞᱟᱭᱤᱵᱷ ᱨᱮ ᱯᱮ ᱦᱮᱡ ᱠᱟᱱ ᱛᱟᱵᱚᱱᱟ, ᱠᱤᱱᱛᱩ ᱵᱟᱠᱚ ᱞᱟᱭᱤᱠ ᱮᱫ ᱠᱟᱱ ᱛᱟᱵᱚᱱᱟ᱾ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ, ᱞᱟᱭᱤᱠ ᱛᱟᱵᱚᱱ ᱯᱮ᱾ ᱵᱟᱯᱮ ᱞᱟᱭᱤᱠ ᱮᱫ ᱠᱟᱱ ᱛᱟᱵᱚᱱᱟ, ᱠᱷᱟᱹᱞᱤ ᱯᱮ ᱦᱤᱡᱩᱜ ᱠᱟᱱᱟ, ᱯᱮ ᱫᱟᱹᱲ ᱫᱟ᱾ ᱞᱟᱭᱤᱠ ᱦᱚᱸ ᱵᱟᱯᱮ ᱞᱟᱭᱤᱠ ᱮᱫ ᱠᱟᱱ ᱛᱟᱵᱚᱱᱟ, ᱞᱟᱭᱤᱠ ᱛᱟᱵᱚᱱ ᱯᱮ, ᱛᱚᱵᱮ ᱠᱷᱟᱱ ᱫᱚ ᱢᱚᱡᱽ ᱟᱹᱭᱠᱟᱹᱜᱼᱟ᱾ ᱟᱨ ᱟᱞᱮ ᱥᱟᱯᱳᱨᱴ ᱦᱚᱸ ᱥᱟᱯᱳᱨᱴ ᱮᱢᱟᱞᱤᱧ ᱯᱮ, ᱱᱟᱯᱟᱭ ᱱᱟᱯᱟᱭ ᱵᱩᱡᱷᱟᱹᱜᱼᱟ᱾ ᱦᱮᱸ, ᱦᱤᱡᱩᱜ ᱛᱟᱵᱚᱱ ᱢᱮ, ᱛᱮᱦᱮᱧ ᱫᱚ ᱟᱵᱚ ᱦᱚᱲ ᱫᱚ ᱵᱟᱹᱱᱩᱜ ᱠᱚᱣᱟ ᱰᱷᱮᱨ ᱫᱚ᱾ ᱦᱚᱲ ᱠᱚ ᱛᱟᱦᱮᱱᱟ ᱛᱚᱵᱮ ᱛᱚ ᱦᱤᱡᱩᱜᱼᱟ᱾ ᱪᱮᱫ ᱠᱚ ᱚᱞ ᱫᱟ ᱦᱤᱱᱫᱤ ᱛᱮ? ᱚᱠᱚᱭ ᱵᱟᱲᱟᱭ, ᱦᱤᱱᱫᱤ ᱜᱮ ᱵᱟᱹᱵᱤᱱ ᱵᱩᱡᱷᱟᱹᱣ ᱠᱟᱫᱟ᱾ ᱦᱤᱱᱫᱤ ᱠᱚ ᱦᱤᱡᱩᱜ ᱠᱟᱱᱟ᱾ ᱦᱤᱱᱫᱤ ᱵᱟᱞᱟ ᱠᱚ ᱦᱤᱡᱩᱜ ᱠᱟᱱᱟ᱾ मधु तलाविया ने कमेंट किया है, आज की अभी जो क्या लिखा है भाई, हिंदी तो थोड़ा थोड़ा हिंदी इतना समझ में नहीं आता है, इंग्लिश में कमेंट करो तो अभी समझ में आएगा। ᱛᱚ ᱥᱟᱱᱛᱟᱲ ᱵᱚᱭᱦᱟ ᱠᱚᱫᱚ ᱵᱟᱠᱚ ᱦᱮᱡ ᱵᱟᱲᱟ ᱠᱟᱱᱟ ᱞᱟᱝ ᱠᱚᱨᱮ᱾ ᱠᱚᱴᱤ ᱠᱷᱟᱹᱞᱤ ᱠᱚ ᱦᱮᱡ ᱮᱱᱟ, ᱟᱵᱟᱨ ᱠᱚ ᱪᱟᱞᱟᱣ ᱮᱱᱟ᱾ ᱢᱤᱫ ᱜᱷᱟᱹᱲᱤ ᱠᱚ ᱠᱚᱢᱮᱱᱴ ᱵᱟᱲᱟ ᱠᱮᱫᱟ ᱟᱨ ᱵᱟᱠᱚ ᱠᱚᱢᱮᱱᱴ ᱵᱟᱲᱟ ᱞᱮᱫᱟ᱾ ᱢᱮᱛᱟᱭᱟ, "ᱯᱷᱩᱴᱵᱚᱞ, ᱚᱠᱟ ᱥᱮᱫ ᱮᱢ ᱪᱟᱞᱟᱣ ᱮᱱᱟ ᱛᱮᱦᱮᱧ ᱫᱚ?" ᱯᱷᱩᱴᱵᱚᱞ ᱮ ᱪᱟᱞᱟᱣ, ᱵᱟᱭ ᱦᱮᱡ ᱞᱮᱱᱟ᱾ ᱵᱟᱭ ᱦᱤᱡᱩᱜ ᱠᱟᱱ, ᱪᱤᱠᱟᱭᱱᱟᱭ? ᱮᱱᱟ ᱞᱮ ᱦᱮᱡ ᱠᱚᱢᱮᱱᱴ ᱦᱚᱸ ᱵᱟᱭ ᱠᱚᱢᱮᱱᱴ ᱟᱹᱧ ᱠᱟᱱᱟ, ᱛᱤᱦᱤᱧ ᱫᱚ ᱦᱤᱡᱩᱜ ᱦᱚᱸ ᱵᱟᱭ ᱦᱤᱡᱩᱜ ᱠᱟᱱᱟ, ᱵᱟᱭ ᱠᱩᱞᱤᱭᱮᱫᱤᱧ ᱠᱟᱱᱟ, ᱦᱮᱡ ᱫᱚ ᱪᱮᱫ ᱞᱮᱠᱟ ᱦᱮᱱᱟᱭ ᱠᱟᱫᱤᱧᱟ᱾ ᱩᱱᱤ ᱮᱱᱟ ᱨᱮ ᱦᱮᱡ ᱮᱱᱟ, ᱟᱵᱟᱨᱮ ᱪᱟᱞᱟᱣ ᱮᱱᱟ᱾ ᱵᱟᱭ ᱵᱟᱭ ᱛᱮᱠᱚ ᱫᱟᱭᱟ᱾ ᱦᱚᱲ ᱫᱚ ᱩᱱᱟᱹᱜ ᱫᱚ ᱢᱟᱱᱮ ᱦᱤᱡᱩᱜ ᱠᱟᱱ ᱜᱮᱭᱟ ᱠᱚ, ᱫᱤᱱ ᱵᱮᱞᱟ ᱫᱚ ᱠᱟᱹᱢᱤ ᱛᱚ, ᱩᱱᱟᱹᱜ ᱫᱚ ᱵᱟᱝ᱾ ᱛᱤᱠᱤᱱ ᱵᱮᱲᱟ ᱤᱭᱟᱹ ᱢᱮᱫ ᱵᱟᱝ ᱴᱟᱨᱦᱟᱜ ᱠᱟᱱᱟ᱾ ᱚᱱᱛᱮ ᱠᱷᱚᱱ ᱦᱮᱡ ᱮᱱᱟ ᱵᱟᱝ᱾ ᱥᱮᱦᱚ ᱥᱮ ᱥᱮᱦᱚ ᱠᱚ ᱚᱞ ᱮᱫᱟ ᱦᱤᱱᱫᱤ᱾ ᱦᱤᱱᱫᱤ ᱛᱮᱢᱟ ᱵᱩᱡᱷᱟᱹᱣ ᱦᱚᱸ ᱵᱟᱝ ᱵᱩᱡᱷᱟᱹᱜ ᱠᱟᱱ ᱛᱟᱠᱚᱣᱟ᱾ ᱵᱟᱲᱟᱭ ᱵᱟᱹᱧ ᱵᱟᱲᱟᱭ ᱛᱮ ᱪᱤᱠᱟᱹᱧ ᱵᱩᱡᱷᱟᱹᱣ ᱛᱟᱠᱚᱣᱟ ᱪᱮᱫ? ᱚᱱᱟ ᱦᱚᱸ ᱠᱟᱱ ᱜᱮᱭᱟ᱾ संताली ते कमेंट करो भाई। क्या कमेंट कर रहे हो भाई? इंग्लिश में लिखो ना, तो भी तो समझ में आएगा भाई। हिंदी में लिखोगे तो मुझे समझ में नहीं आता है। आप जो भी कमेंट कर रहे हो तो इंग्लिश में लिखो। नहीं आती है। क्या कमेंट करें? ᱥᱟᱨ, ᱟᱢ ᱜᱮ ᱫᱩᱲᱩᱵ ᱛᱷᱤᱨ ᱦᱟᱛᱟᱲ ᱠᱚᱜ ᱢᱮ᱾ ᱤᱧ ᱡᱟᱹᱯᱤᱫ ᱦᱟᱛᱟᱲ ᱞᱮᱜᱮ᱾ ᱩᱛᱩ ᱛᱮᱢ ᱞᱟᱹᱭ ᱠᱟᱫᱤᱧᱟ᱾ ᱪᱮᱫ ᱠᱚ ᱵᱟᱝ? ᱠᱚᱭᱚᱜ ᱠᱟᱜ ᱢᱮ᱾ ᱦᱚᱲᱛᱮ ᱨᱚᱲ ᱤᱫᱤ ᱢᱮ ᱦᱟᱸᱜ, ᱛᱟᱦᱞᱮ ᱦᱚᱲ ᱠᱚ ᱦᱤᱡᱩᱜᱼᱟ᱾ ᱪᱮᱫ ᱚᱞ ᱠᱟᱜ ᱢᱮ? ᱢᱟ ᱦᱚᱲ ᱢᱟ ᱨᱟᱢ ᱥᱤᱝ᱾ ᱨᱟᱢ ᱥᱤᱝ ᱠᱚᱢᱮᱱᱴ ᱠᱮᱫ, ᱦᱚᱲ ᱛᱮᱜᱮ ᱚᱞ ᱪᱤᱠᱤ ᱛᱮ ᱚᱞ ᱠᱟᱜ ᱨᱟᱢ ᱥᱤᱝ, ᱛᱚ ᱵᱟᱝ ᱵᱩᱡᱷᱟᱹᱜ ᱠᱟᱱᱟ, ᱚᱞ ᱪᱤᱠᱤ ᱛᱮ ᱵᱟᱝ ᱚᱞ ᱫᱟᱲᱮᱭᱟᱜᱼᱟ᱾ ᱤᱝᱞᱤᱥ ᱛᱮ ᱠᱚᱢᱮᱱᱴ ᱛᱟᱵᱚᱱ ᱢᱮ ᱡᱟᱜᱮ, ᱛᱟᱦᱞᱮ ᱠᱷᱟᱡ ᱵᱩᱡᱷᱟᱹᱜ ᱛᱟᱵᱚᱱᱟ᱾ ᱦᱚᱲ ᱛᱮ ᱠᱚᱢᱮᱱᱴ ᱵᱟᱝ ᱵᱩᱡᱷᱟᱹᱜᱼᱟ᱾ ᱦᱚᱲ ᱟᱨ ᱤᱝᱞᱤᱥ ᱚᱞ ᱪᱤᱠᱤ ᱛᱮ, ᱦᱚᱲ ᱛᱮ ᱚᱞ ᱪᱤᱠᱤ ᱠᱚ ᱚᱞᱟ᱾ ᱟᱨ ᱦᱤᱱᱫᱤ ᱵᱟᱞᱟ ᱦᱚᱸ ᱦᱤᱱᱫᱤ ᱠᱚ ᱚᱞᱟ, ᱤᱝᱞᱤᱥ ᱛᱮᱠᱚ ᱚᱞᱟ, ᱠᱟᱛᱷᱟ ᱞᱮᱠᱟ ᱵᱩᱡᱷᱟᱹᱜᱼᱟ᱾ ᱚᱞ ᱪᱤᱠᱤ ᱪᱤᱠᱟᱢ ᱵᱩᱡᱷᱟᱹᱣ ᱛᱟᱠᱚᱣᱟ? ᱛᱚ ᱯᱟᱲᱦᱟᱣ ᱦᱩᱭᱩᱜᱼᱟ᱾ ᱛᱚ ᱩᱥᱟᱹᱨᱟ ᱠᱚᱢᱮᱱᱴ ᱜᱚᱫ ᱛᱟᱵᱚᱱ ᱯᱮ ᱟᱨ ᱞᱟᱭᱤᱠ ᱦᱚᱸ ᱞᱟᱭᱤᱠ ᱛᱟᱵᱚᱱ᱾ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱠᱤᱱᱛᱩ ᱵᱟᱯᱮ ᱞᱟᱭᱤᱠ ᱮᱫ ᱠᱟᱱ ᱛᱟᱵᱚᱱᱟ᱾ ᱮᱱᱟᱱ ᱠᱚ ᱟᱭᱢᱟ ᱦᱚᱲ ᱠᱚ ᱦᱮᱡ ᱵᱟᱲᱟᱭᱮᱱᱟ ᱞᱟᱭᱤᱵᱷ ᱨᱮ, ᱠᱤᱱᱛᱩ ᱞᱟᱭᱤᱠ ᱫᱚ ᱚᱠᱚᱭ ᱵᱟᱠᱚ ᱞᱟᱭᱤᱠ ᱞᱮᱫᱟ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ᱾ ᱛᱚ ᱴᱟᱭᱤᱢ ᱦᱚᱸ ᱟᱹᱰᱤ ᱜᱷᱟᱹᱲᱤᱡ ᱜᱮ ᱦᱩᱭᱱᱟ, ᱟᱨ ᱢᱤᱫ ᱜᱷᱟᱹᱲᱤᱡ ᱛᱟᱭ ᱡᱚᱛᱚ ᱴᱟᱭᱤᱢ ᱦᱚᱸ ᱵᱟᱹᱱᱩᱜ ᱠᱟᱫᱟ, ᱟᱹᱰᱤ ᱛᱤᱨᱮ ᱠᱚᱢ ᱜᱮᱭᱟ᱾ ᱜᱤᱫᱽᱨᱟᱹ ᱞᱟᱹᱜᱤᱫ ᱡᱟᱹᱯᱤᱫ ᱜᱮ᱾ ᱚᱠᱟᱨᱮ ᱵᱷᱟᱭ? ᱨᱟᱢᱥᱤᱝ ᱮ ᱠᱚᱢᱮᱱᱴ ᱮᱫ ᱠᱟᱱ ᱛᱟᱵᱚᱱᱟ, ᱚᱠᱟᱨᱮ ᱵᱷᱟᱭ? ᱚᱠᱟᱨᱮ ᱟᱨ ᱪᱮᱫ ᱮᱢ ᱪᱤᱠᱟᱹᱭᱟ, ᱚᱲᱟᱜ ᱨᱮᱜᱮ ᱢᱮᱱᱟᱭᱟ᱾ ᱵᱟᱹᱦᱩ ᱱᱤᱨᱢᱚᱞ ᱚᱯᱷᱤᱥᱤᱭᱟᱞ ᱠᱚᱢᱮᱱᱴ ᱠᱤᱭᱟ ᱦᱮ, ᱦᱟᱭ ᱵᱷᱟᱵᱤ᱾ ᱢᱟ, ᱦᱟᱭ, ᱦᱮᱞᱳ ᱠᱚ ᱢᱮ᱾ ᱦᱟᱭ᱾ ᱦᱮᱞᱳ, ᱟᱢ ᱦᱚᱸ ᱦᱮᱞᱳ ᱠᱚ ᱢᱮ᱾ ᱦᱟᱭ, ᱦᱮᱞᱳ᱾ ᱦᱟᱭ, ᱦᱮᱞᱳ, ᱪᱮᱫ ᱞᱮᱠᱟ ᱢᱮᱱᱟᱜ ᱠᱚ ᱢᱮ᱾ ᱨᱟᱢᱥᱤᱝ ᱵᱷᱟᱭ ᱠᱚᱢᱮᱱᱴ ᱮᱫ ᱠᱟᱱ ᱛᱟᱵᱚᱱᱟ, ᱚᱠᱟᱨᱮ ᱵᱷᱟᱭ? ᱚᱠᱟᱨᱮ ᱟᱨ ᱪᱮᱫ ᱮᱢ ᱪᱤᱠᱟᱹᱭᱟ, ᱚᱲᱟᱜ ᱨᱮᱜᱮ ᱱᱤᱛᱚᱝ ᱫᱚ᱾ ᱥᱮᱛᱟᱜ ᱠᱷᱚᱱ ᱫᱚ ᱠᱟᱹᱢᱤ ᱵᱟᱲᱟ ᱦᱩᱭᱱᱟ, ᱦᱟᱱᱛᱮ ᱱᱟᱛᱮ ᱞᱤᱧ ᱪᱟᱞᱟᱣ ᱞᱮᱱᱟ ᱠᱟᱹᱢᱤ, ᱛᱚ ᱴᱟᱭᱤᱢ ᱥᱚᱢᱚᱭ ᱵᱟᱝ ᱛᱟᱦᱮᱸ ᱠᱟᱱᱟ᱾ ᱛᱤᱠᱤᱱ ᱵᱮᱲᱟ ᱢᱚᱱᱮ ᱫᱚᱞᱤᱧ ᱢᱤᱫ ᱜᱷᱟᱹᱲᱤᱡ ᱞᱟᱭᱤᱵᱷ ᱨᱮ ᱞᱤᱧ ᱵᱮᱱᱟᱣ ᱞᱮᱜᱮ, ᱚᱱᱟᱛᱮ ᱚᱲᱟᱜ ᱠᱷᱚᱱ ᱜᱮ ᱚᱲᱟᱜ ᱨᱮᱜᱮ ᱦᱮᱱᱟᱜ ᱟᱠᱟᱫᱤᱧᱟ᱾ ᱟᱯᱮ ᱜᱮ ᱞᱟᱹᱭ ᱯᱮ, ᱪᱮᱫ ᱠᱚᱯᱮ ᱪᱤᱠᱟ ᱵᱟᱲᱟᱭᱮᱫᱟ? ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟ, ᱦᱟᱭ᱾ ᱦᱟᱭ ᱵᱟᱹᱵᱩ ᱱᱤᱨᱢᱚᱞ ᱚᱯᱷᱤᱥᱤᱭᱟᱞ, ᱦᱮᱞᱳ᱾ ᱦᱮᱞᱳ, ᱦᱟᱭ᱾ ᱟᱨ ᱨᱟᱢᱥᱤᱝ ᱚᱱᱠᱟ ᱜᱮᱢ ᱠᱚᱢᱮᱱᱴ ᱮᱫ ᱠᱟᱱ ᱛᱟᱵᱚᱱᱟ, ᱛᱷᱚᱲᱟ ᱜᱟᱱ ᱠᱚᱢᱮᱱᱴ ᱮᱢ ᱞᱟᱹᱭ ᱞᱮᱠᱷᱟᱱ ᱟᱹᱰᱤ ᱱᱟᱯᱟᱭ ᱦᱩᱭ ᱠᱚᱜᱼᱟ᱾ ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴᱮᱫ ᱠᱟᱱ ᱛᱟᱵᱚᱱᱟᱭ, "ᱫᱟᱫᱟ, ᱪᱮᱫ ᱞᱮᱠᱟ ᱢᱮᱱᱟᱜ ᱵᱮᱱᱟ?" ᱟᱹᱞᱤᱧ ᱫᱚ ᱱᱟᱯᱟᱭ ᱜᱮ ᱢᱮᱱᱟᱜ ᱟᱠᱟᱫ ᱞᱤᱧᱟᱹ, ᱟᱨ ᱟᱢ ᱦᱚᱸ ᱪᱮᱫ ᱞᱮᱠᱟ ᱢᱮᱱᱟᱜ ᱟᱠᱟᱫ ᱢᱮᱭᱟ? ᱛᱚ ᱟᱹᱞᱤᱧ ᱫᱚ ᱠᱚᱫᱤᱱ ᱫᱷᱚᱨᱮ ᱫᱚ ᱞᱟᱭᱤᱵᱷ ᱨᱮ ᱵᱟᱹᱞᱤᱧ ᱦᱮᱡ ᱫᱟᱲᱮ ᱠᱟᱣᱫᱟ, 2 ᱫᱤᱱ ᱵᱟᱹᱞᱤᱧ ᱦᱮᱡ ᱫᱟᱲᱮ ᱠᱟᱣᱫᱟ, ᱥᱚᱢᱚᱭ ᱵᱟᱝ ᱧᱟᱢ ᱞᱮᱱᱛᱮ, ᱫᱤᱭᱮ ᱚᱱᱟᱛᱮ ᱛᱮᱦᱮᱧ ᱟᱵᱟᱨ ᱞᱟᱭᱤᱵᱷ ᱞᱤᱧ ᱦᱮᱡ ᱟᱠᱟᱱᱟ᱾ ᱛᱚ ᱟᱢ ᱪᱮᱫ ᱠᱚᱢ ᱪᱤᱠᱟᱹ ᱵᱟᱲᱟᱭᱮᱫ ᱛᱟᱵᱚᱱᱟ, ᱪᱮᱫ ᱞᱮᱠᱟ ᱢᱮᱱᱟᱜ ᱟᱠᱟᱫ ᱢᱮᱭᱟ? ᱟᱨ ᱚᱲᱟᱜ ᱨᱮᱱ ᱦᱚᱲ ᱦᱚᱸ ᱪᱮᱫ ᱞᱮᱠᱟ ᱦᱮᱱᱟᱜ ᱟᱠᱟᱫ ᱠᱚᱣᱟ? ᱟᱨ ᱩᱥᱟᱹᱨᱟ ᱠᱚᱢᱮᱱᱴ ᱜᱚᱫ ᱛᱟᱵᱚᱱ ᱢᱮ᱾ ᱟᱨ 2 ᱫᱤᱱᱮ ᱫᱟᱜ ᱠᱮᱫᱟ ᱟᱞᱮ ᱥᱮᱫ ᱫᱚ ᱟᱹᱰᱤ ᱡᱟᱹᱥᱛᱤ᱾ ᱚᱱᱟ ᱫᱟᱜ ᱠᱷᱟᱹᱛᱤᱨ ᱛᱮ ᱟᱨ ᱪᱮᱫ ᱦᱚᱸ ᱵᱟᱝ, ᱱᱮᱴᱣᱟᱨᱠ ᱯᱨᱚᱵᱞᱮᱢ ᱦᱤᱡᱩᱜ ᱠᱟᱱ ᱛᱟᱦᱮᱸᱜᱼᱟ, ᱞᱟᱭᱤᱵᱷ ᱨᱮ ᱵᱟᱝ ᱦᱮᱡ ᱡᱩᱛᱩᱜ ᱠᱟᱱ ᱛᱟᱦᱮᱸᱜᱼᱟ᱾ ᱟᱨ ᱟᱯᱮ ᱥᱮᱫ ᱫᱟᱜ ᱞᱮᱫ ᱜᱮᱭᱟ ᱥᱮ ᱵᱟᱝ? ᱟᱹᱰᱤ ᱡᱳᱨ ᱜᱮ ᱫᱟᱜ ᱠᱮᱫᱟ᱾ ᱱᱤᱨᱢᱚᱞ ᱵᱟᱹᱵᱩ ᱠᱚᱢᱮᱱᱴ ᱮᱫ ᱠᱟᱱ ᱛᱟᱵᱚᱱᱟ, ᱱᱤᱨᱢᱚᱞ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟ, "ᱢᱚᱡᱽ ᱜᱮ ᱫᱟᱫᱟ᱾" ᱟᱪᱪᱷᱟ, ᱡᱚᱛᱚ ᱦᱚᱲ ᱢᱚᱡᱽ ᱵᱚᱱ ᱛᱟᱦᱮᱱ ᱠᱷᱟᱡ ᱜᱮ ᱢᱚᱡᱽ ᱜᱮ᱾ ᱟᱨ ᱠᱟᱹᱢᱤ ᱠᱚᱫᱚ ᱪᱮᱫ ᱠᱚ ᱦᱩᱭ ᱵᱟᱲᱟᱜ ᱠᱟᱱ ᱛᱟᱵᱚᱱᱟ, ᱛᱷᱚᱲᱟ ᱜᱟᱱ ᱠᱚᱢᱮᱱᱴ ᱛᱟᱵᱚᱱ ᱢᱮ᱾ ᱟᱨ ᱪᱷᱚᱵᱤ ᱮᱢ ᱠᱟᱜᱮ ᱴᱟᱭᱤᱢ ᱦᱚᱸ ᱧᱮᱞᱚᱜ ᱠᱟᱱᱟ, ᱪᱷᱚᱵᱤ ᱧᱮᱞᱚᱜ ᱠᱟᱱᱟ ᱛᱚ᱾ ᱥᱟᱱᱟᱢ ᱦᱚᱲ ᱪᱷᱚᱵᱤ ᱵᱟᱠᱚ ᱮᱢᱟ᱾ ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟ, "ᱪᱮᱫ ᱦᱚᱸ ᱵᱟᱝ, ᱫᱟᱜ ᱫᱟᱭ ᱫᱟᱫᱟ᱾" ᱟᱯᱮ ᱥᱮᱫ ᱫᱟᱜ ᱫᱟ? ᱟᱞᱮ ᱛᱚ ᱫᱟᱜ ᱵᱟᱲᱟ ᱠᱮᱫᱟᱭ ᱦᱚᱞᱟ ᱢᱟᱸᱫᱷᱮᱨ 2 ᱫᱤᱱᱮ ᱫᱟᱜ ᱠᱮᱫᱟᱭ᱾ 2 ᱫᱤᱱᱮ ᱫᱟᱜ ᱠᱮᱫᱟᱭ, ᱢᱟᱱᱮ ᱢᱟᱸᱫᱷᱮᱨ ᱦᱤᱞᱳᱜ ᱟᱹᱭᱩᱵ ᱵᱮᱞᱟ ᱠᱷᱚᱱ ᱫᱟᱜ ᱠᱮᱫᱟᱭ, ᱟᱨ ᱦᱚᱞᱟ ᱦᱚᱸ ᱥᱟᱨᱟᱫᱤᱱ, ᱯᱨᱟᱭ ᱥᱟᱨᱟᱫᱤᱱ ᱞᱮᱠᱟ ᱜᱮ ᱫᱟᱜ ᱠᱮᱫᱟᱭ᱾ ᱟᱫᱚ ᱛᱤᱦᱤᱧ ᱫᱚ ᱵᱟᱭ ᱫᱟᱜ ᱮᱫᱟ, ᱛᱤᱦᱤᱧ ᱫᱚ ᱨᱤᱢᱤᱞ ᱨᱤᱢᱤᱞ ᱠᱟᱫᱟᱭ ᱟᱨ ᱟᱹᱰᱤ ᱟᱸᱴ ᱩᱫᱽᱜᱟᱹᱨ ᱠᱟᱱᱟ, ᱜᱚᱨᱚᱢ ᱟᱹᱭᱠᱟᱹᱜ ᱠᱟᱱᱟ ᱟᱹᱰᱤ ᱟᱸᱴ᱾ ᱞᱚᱞᱚ ᱜᱮ ᱟᱹᱭᱠᱟᱹᱜ ᱠᱟᱱᱟ᱾ ᱞᱚᱞᱚ ᱜᱮ ᱟᱹᱭᱠᱟᱹᱜ ᱠᱟᱱᱟ᱾ ᱛᱚ ᱛᱤᱦᱤᱧ ᱫᱚ ᱫᱮᱠᱷᱟ ᱡᱟᱠ ᱟᱵᱟᱨ ᱫᱟᱜᱟᱭ ᱥᱮ ᱪᱤᱠᱟᱭ ᱢᱮᱱ ᱮᱫᱟ, ᱱᱮᱴ ᱨᱮ ᱩᱫᱩᱜ ᱠᱟᱱ ᱛᱟᱦᱮᱸ ᱫᱟᱜᱟᱭ ᱛᱚ, ᱫᱟᱜ ᱮᱫᱟᱭ ᱥᱮ ᱪᱤᱠᱟᱭ ᱫᱟ᱾ ᱱᱤᱛᱚᱝ ᱫᱟᱜ ᱫᱚ ᱯᱷᱟᱞᱛᱩ ᱦᱩᱭᱩᱜ ᱠᱟᱱᱟ, ᱟᱞᱮ ᱱᱚᱛᱮ ᱫᱚ ᱫᱟᱜ ᱪᱮᱫ ᱠᱟᱹᱢᱤ ᱨᱮ ᱵᱟᱝ ᱞᱟᱜᱟᱜ ᱠᱟᱱᱟ, ᱯᱷᱟᱞᱛᱩᱭ ᱫᱟᱜ ᱮᱫ ᱠᱟᱱᱟ᱾ ᱡᱚᱠᱷᱚᱱ ᱟᱨ ᱱᱤᱭᱟᱹ ᱠᱚ ᱟᱨᱚ ᱞᱟᱦᱟᱨᱮ ᱫᱟᱜ ᱞᱮᱠᱷᱟᱱ ᱛᱟᱦᱞᱮ ᱡᱟᱜᱮ ᱦᱩᱭ ᱠᱚᱜᱼᱟ, ᱠᱤᱱᱛᱩ ᱱᱤᱛᱚᱝ ᱫᱚ ᱯᱷᱟᱞᱛᱩ᱾ ᱟᱹᱰᱤ ᱡᱟᱹᱥᱛᱤ ᱜᱮ ᱫᱟᱜ ᱵᱟᱲᱟ ᱠᱮᱫᱟ᱾ ᱛᱟᱵᱚᱱ ᱦᱚᱸ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱟᱨ ᱞᱟᱭᱤᱠ ᱦᱚᱸ ᱞᱟᱭᱤᱠ ᱛᱟᱵᱚᱱ ᱯᱮ᱾ ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟᱭ, "ᱫᱟᱫᱟ, ᱟᱵᱮᱱ ᱫᱚ ᱚᱠᱟ ᱫᱤᱥᱚᱢ ᱠᱷᱚᱱ?" ᱦᱮᱸ, ᱛᱚ ᱟᱹᱞᱤᱧ ᱫᱚ ᱞᱟᱦᱟ ᱫᱷᱟᱣ ᱦᱚᱸ ᱟᱭᱢᱟ ᱞᱟᱭᱤᱵᱷ ᱨᱤᱧ ᱞᱟᱹᱭ ᱵᱟᱲᱟ ᱠᱟᱜ ᱜᱮᱭᱟ, ᱱᱤᱭᱟᱹ ᱫᱷᱟᱣ ᱦᱚᱸᱧ ᱞᱟᱹᱭᱫᱟ, ᱞᱟᱹᱭᱟᱢ ᱠᱟᱹᱱᱟᱹᱧ ᱢᱮᱱ ᱠᱮᱫᱟᱢ ᱡᱚᱠᱷᱚᱱ᱾ ᱟᱹᱞᱤᱧ ᱫᱚ ᱳᱭᱮᱥᱴ ᱵᱮᱝᱜᱚᱞ ᱨᱮᱱ ᱠᱟᱱᱟᱞᱤᱧ, ᱵᱮᱝᱜᱚᱞ ᱨᱮᱱ᱾ ᱟᱨ ᱟᱢ ᱫᱚ ᱚᱠᱟ ᱠᱷᱚᱱ ᱮᱢ ᱠᱚᱢᱮᱱᱴ ᱮᱫ ᱠᱟᱱ ᱛᱟᱵᱚᱱᱟ, ᱛᱷᱚᱲᱟ ᱜᱟᱱᱮᱢ ᱞᱟᱹᱭ ᱞᱮᱠᱷᱟᱱ ᱟᱹᱰᱤ ᱱᱟᱯᱟᱭ ᱦᱩᱭ ᱠᱚᱜᱼᱟ᱾ ᱛᱚ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱥᱟᱯᱳᱨᱴ ᱦᱚᱸ ᱮᱢᱟᱞᱤᱧ ᱯᱮ ᱡᱟᱜᱮ᱾ ᱱᱤᱨᱢᱚᱞ ᱚᱯᱷᱤᱥᱤᱭᱟᱞ, ᱟᱵᱮᱱ ᱚᱠᱟ ᱠᱷᱚᱱ ᱵᱮᱱ ᱠᱚᱢᱮᱱᱴ ᱮᱫ ᱠᱟᱱᱟ, ᱛᱷᱚᱲᱟ ᱜᱟᱱ ᱵᱮᱱ ᱠᱚᱢᱮᱱᱴ ᱛᱮᱵᱮᱱ ᱞᱟᱹᱭ ᱞᱮᱠᱷᱟᱱ ᱟᱹᱰᱤ ᱱᱟᱯᱟᱭ ᱦᱩᱭ ᱠᱚᱜᱼᱟ᱾ ᱡᱷᱟᱲᱠᱷᱚᱸᱰ ᱠᱷᱚᱱ ᱱᱤᱨᱢᱚᱞ ᱵᱟᱹᱵᱩ ᱠᱚᱢᱮᱱᱴ ᱮᱫ ᱛᱟᱵᱚᱱᱟ, ᱡᱷᱟᱲᱠᱷᱚᱸᱰ ᱠᱷᱚᱱ᱾ ᱟᱪᱪᱷᱟ, ᱟᱭᱢᱟ ᱟᱭᱢᱟ ᱥᱟᱨᱦᱟᱣ ᱵᱚᱭᱦᱟ, ᱞᱟᱭᱤᱵᱷ ᱨᱮ ᱦᱤᱡᱩᱜ ᱞᱟᱹᱜᱤᱫ ᱛᱮ᱾ ᱚᱸᱰᱮ ᱛᱷᱮᱠᱮ ᱠᱷᱮᱢᱪᱟᱸᱫᱽᱡᱤ ᱴᱷᱟᱠᱩᱨ ᱠᱚᱢᱮᱱᱴ ᱠᱮᱫ ᱛᱟᱵᱚᱱᱟᱭ, ᱠᱤᱱᱛᱩ ᱚᱞᱪᱤᱠᱤ ᱛᱮ ᱠᱚᱢᱮᱱᱴ ᱮᱫ ᱠᱟᱱ ᱛᱟᱵᱚᱱᱟ, ᱚᱱᱟᱛᱮ ᱵᱟᱝ ᱤᱧ ᱵᱩᱡᱷᱟᱹᱣ ᱞᱮᱫ ᱛᱟᱢᱟ᱾ ᱪᱮᱫᱟᱜ ᱥᱮ ᱵᱟᱝ ᱚᱞᱪᱤᱠᱤ ᱫᱚ ᱵᱟᱝ ᱤᱧ ᱞᱟᱹᱭ ᱫᱟᱲᱮᱭᱟᱜᱼᱟ, ᱢᱟᱱᱮ ᱵᱟᱝ ᱤᱧ ᱯᱟᱲᱦᱟᱣ ᱫᱟᱲᱮᱭᱟᱜᱼᱟ, ᱚᱱᱟᱛᱮ ᱵᱟᱝ ᱤᱧ ᱯᱟᱲᱦᱟᱣ ᱫᱟᱲᱮᱭᱟᱜ ᱠᱟᱱᱟ ᱠᱚᱢᱮᱱᱴ ᱫᱚ᱾ ᱛᱚ ᱞᱟᱭᱤᱠ ᱛᱟᱵᱚᱱ ᱯᱮ ᱩᱥᱟᱹᱨᱟ ᱩᱥᱟᱹᱨᱟ, ᱟᱨ ᱞᱟᱭᱤᱵᱷ ᱨᱮ ᱦᱤᱡᱩᱜ ᱞᱟᱹᱜᱤᱫ ᱛᱮ ᱥᱟᱱᱟᱢ ᱦᱚᱲ ᱜᱮ ᱟᱭᱢᱟ ᱠᱚᱜᱮ ᱥᱟᱨᱦᱟᱣ᱾ ᱟᱨᱮ ᱭᱟᱨ, खेमचंद जी ठाकुर, मैं आपका कमेंट नहीं पढ़ सकता, क्योंकि आप हिंदी में या कौन से लैंग्वेज में कमेंट कर रहे हो, मुझे पता भी नहीं चल रहा है। ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟ, ᱫᱟᱫᱟ, ᱪᱮᱫ ᱟᱵᱮᱱ ᱫᱚ ᱠᱟᱹᱢᱤ ᱫᱤᱥᱚᱢ ᱨᱮ ᱢᱮᱱᱟᱜ ᱵᱮᱱᱟ? ᱦᱮᱸ, ᱟᱹᱞᱤᱧ, ᱦᱮᱸ, ᱮᱠᱪᱩᱭᱮᱞᱤ ᱠᱟᱹᱢᱤ ᱫᱤᱥᱚᱢ ᱜᱮ, ᱪᱮᱫᱟᱜ ᱥᱮ ᱵᱟᱝ ᱟᱞᱮ ᱥᱮᱫ ᱫᱚ 12 ᱢᱟᱥ ᱜᱮ ᱪᱟᱥᱵᱟᱥ ᱫᱚ ᱦᱩᱭᱩᱜ ᱜᱮᱭᱟ᱾ ᱠᱟᱹᱢᱤ ᱫᱤᱥᱚᱢ ᱞᱮᱠᱟᱜᱮ᱾ ᱞᱟᱦᱟᱛᱮ ᱩᱱᱟᱹᱜ ᱠᱟᱹᱢᱤ ᱵᱟᱝ ᱛᱟᱦᱮᱸ ᱠᱟᱱᱟ, ᱠᱤᱱᱛᱩ ᱛᱤᱦᱤᱧ ᱜᱟᱯᱟ ᱫᱚ ᱟᱞᱮ ᱥᱮᱫ ᱫᱚ ᱪᱟᱥᱵᱟᱥ ᱰᱷᱮᱨ, ᱢᱟᱱᱮ 12 ᱢᱟᱥ ᱜᱮ ᱪᱟᱥᱵᱟᱥ ᱦᱩᱭᱩᱜᱼᱟ, ᱪᱟᱥᱵᱟᱥ ᱫᱟᱲᱮᱭᱟᱜ ᱠᱷᱟᱡ ᱫᱚ᱾ ᱚᱱᱟ ᱤᱭᱟᱹᱛᱮ ᱱᱤᱭᱟᱹ ᱚᱱᱞᱟᱭᱤᱱ ᱨᱮ ᱛᱟᱦᱮᱱ ᱦᱚᱸ, ᱥᱳᱥᱟᱞ ᱢᱤᱰᱤᱭᱟ ᱨᱮ ᱦᱤᱡᱩᱜ ᱚᱠᱛᱚ ᱵᱟᱹᱞᱤᱧ ᱧᱟᱢ ᱦᱚᱫᱟ᱾ ᱟᱨ ᱛᱤᱦᱤᱧ ᱜᱟᱯᱟ ᱫᱚ ᱳᱨ ᱢᱚᱫᱽᱫᱷᱮ ᱠᱚᱢ ᱧᱚᱜ ᱦᱮᱱᱟᱜ ᱠᱟᱫᱟ, ᱪᱮᱫᱟᱜ ᱥᱮ ᱵᱟᱝ ᱦᱩᱲᱩ ᱟᱨ ᱠᱚᱫᱤᱱ ᱟᱨ ᱢᱤᱫ ᱥᱚᱯᱛᱟ ᱢᱚᱫᱽᱫᱷᱮ ᱨᱮᱜᱮ ᱦᱩᱲᱩ ᱠᱚ ᱦᱟᱸᱜ ᱵᱤᱞᱤᱜ ᱛᱟᱞᱮᱭᱟ᱾ ᱛᱟ ᱦᱩᱲᱩ ᱜᱮᱫ ᱞᱮ ᱞᱟᱜᱟᱜᱼᱟ ᱦᱟᱸᱜ ᱟᱵᱟᱨ᱾ ᱦᱩᱲᱩ ᱜᱮᱫ ᱵᱟᱲᱟ ᱠᱟᱛᱮ ᱟᱵᱟᱨ ᱛᱤᱞᱢᱤᱧ ᱦᱮᱱᱟᱜ ᱠᱟᱫᱟ ᱦᱟᱸᱜ, ᱚᱱᱟ ᱠᱷᱟᱹᱛᱤᱨ ᱛᱮ ᱡᱟᱭ ᱫᱟᱜ ᱠᱮᱫᱟ ᱱᱮᱥ ᱫᱚ ᱟᱫᱚ ᱛᱤᱞᱢᱤᱧ ᱫᱚ ᱦᱩᱭᱩᱜ ᱫᱚᱨᱠᱟᱨ ᱵᱟᱹᱱᱩᱜᱼᱟ, ᱮᱠᱫᱚᱢ ᱡᱚᱛᱚ ᱜᱚᱡ ᱪᱟᱵᱟᱜᱼᱟ, ᱵᱟᱝ ᱛᱟᱦᱮᱱᱟ ᱦᱟᱸᱜ᱾ ᱡᱟ ᱜᱮᱞᱮ ᱮᱨ ᱵᱟᱲᱟ ᱟᱠᱟᱫ ᱛᱟᱦᱮᱸ ᱚᱱᱟ ᱠᱚ ᱡᱚᱛᱚ᱾ ᱟᱨ ᱤᱱᱟᱹ ᱵᱟᱫᱮ ᱦᱩᱲᱩ ᱠᱚ ᱨᱟᱠᱟᱵ ᱵᱟᱫᱮ ᱟᱵᱟᱨ ᱥᱮᱭ ᱛᱟᱭᱱᱚᱢ ᱛᱮ ᱟᱵᱟᱨ ᱜᱟᱹᱪᱷᱤ ᱮᱨ ᱵᱚᱨᱥᱟ ᱞᱟᱹᱜᱤᱫ ᱦᱟᱸᱜ᱾ ᱛᱚ ᱢᱟᱱᱮ ᱠᱟᱹᱢᱤ ᱞᱟᱜᱟᱛᱟᱨ ᱛᱟᱦᱮᱱᱟ ᱟᱞᱮ ᱫᱚ, ᱦᱩᱲᱩ ᱟᱹᱞᱩ ᱡᱚᱛᱚ ᱜᱮ ᱦᱩᱭᱩᱜᱼᱟ᱾ ᱪᱟᱥᱵᱟᱥ ᱫᱚ ᱡᱟᱹᱥᱛᱤ ᱜᱮᱭᱟ ᱟᱞᱮ ᱥᱮᱫ ᱫᱚ, ᱪᱟᱥ ᱞᱮᱠᱟ ᱫᱚ, ᱪᱟᱥ ᱫᱟᱲᱮᱭᱟᱜ ᱠᱷᱟᱡ ᱜᱮ ᱵᱚᱞᱮ᱾ ᱟᱨ ᱠᱟᱹᱢᱤ ᱦᱚᱸ ᱡᱩᱫᱟᱹᱱ ᱠᱟᱹᱢᱤ ᱠᱚᱦᱚᱸ ᱡᱟᱹᱥᱛᱤ ᱜᱮ ᱢᱮᱱᱟᱜ ᱠᱟᱫᱟ, ᱮᱢᱱᱤ ᱵᱚᱞᱮ ᱟᱨᱠᱤ ᱢᱩᱱᱤᱥ ᱠᱟᱹᱢᱤ ᱠᱚ ᱞᱟᱹᱭ ᱵᱟᱲᱟᱭᱟ ᱥᱮ ᱢᱚᱡᱩᱨᱤ ᱠᱟᱹᱢᱤ, ᱫᱤᱱ ᱢᱚᱡᱩᱨᱤ ᱠᱟᱹᱢᱤ ᱠᱚᱦᱚᱸ ᱟᱭᱢᱟ ᱜᱮ ᱦᱮᱱᱟᱜ ᱠᱟᱫᱟ᱾ ᱢᱟᱱᱮ ᱵᱮᱥᱤᱨ ᱵᱷᱟᱜᱽ ᱠᱟᱹᱢᱤ, ᱢᱟᱱᱮ ᱠᱟᱹᱢᱤ ᱫᱟᱲᱮᱭᱟᱜ ᱠᱷᱟᱡ ᱜᱮ᱾ ᱟᱯᱮ ᱥᱮᱫ ᱠᱚᱫᱚ ᱠᱟᱹᱢᱤ ᱠᱚᱫᱚ ᱦᱮᱱᱟᱜᱼᱟ ᱥᱮ ᱵᱟᱝ? ᱠᱟᱹᱢᱤᱭᱟ ᱮᱱᱛᱮ? ᱠᱟᱹᱢᱤ ᱫᱚ ᱫᱟᱲᱮ ᱛᱟᱦᱮᱱ ᱵᱷᱳᱨ ᱜᱮᱵᱚᱱ ᱠᱟᱹᱢᱤᱭᱟ ᱥᱮ ᱪᱮᱫ? ᱟᱨ ᱛᱤᱱᱟᱹᱜ ᱵᱚᱱ ᱠᱟᱹᱢᱤᱭᱟ ᱮᱱᱛᱮ? ᱦᱮᱸ, ᱟᱯᱮ ᱥᱮᱫ ᱫᱚ ᱪᱮᱫ ᱞᱮᱠᱟ ᱠᱟᱹᱢᱤ ᱠᱚ ᱦᱩᱭ ᱵᱟᱲᱟᱜᱼᱟ? ᱠᱚᱢᱮᱱᱴ ᱛᱟᱵᱚᱱ ᱢᱮ ᱛᱷᱚᱲᱟ ᱜᱟᱱ᱾ ᱛᱚ ᱡᱷᱟᱲᱠᱷᱚᱸᱰ ᱫᱚ ᱛᱤᱥ ᱦᱚᱸ ᱵᱟᱝ ᱤᱧ ᱥᱮᱱ ᱵᱟᱲᱟ ᱟᱠᱟᱱᱟ, ᱛᱚ ᱟᱥᱟ ᱠᱚᱨᱤ ᱟᱯᱮ ᱥᱮᱫ ᱫᱚ ᱞᱟᱹᱭ, ᱢᱟᱱᱮ ᱟᱸᱡᱚᱢ ᱵᱟᱲᱟ ᱟᱠᱟᱫᱟᱹᱧ ᱡᱮ ᱡᱷᱟᱲᱠᱷᱚᱸᱰ ᱥᱮᱫ ᱫᱚ ᱩᱱᱟᱹᱜ ᱠᱟᱹᱢᱤ ᱠᱚ ᱵᱟᱝ ᱛᱟᱦᱮᱱᱟ, ᱟᱹᱰᱤ ᱠᱚᱢ ᱜᱮ᱾ ᱟᱨ ᱠᱚᱢᱮᱱᱴ ᱨᱮ ᱱᱚᱣᱟ ᱜᱮ ᱛᱷᱚᱲᱟ ᱜᱟᱱᱮᱢ ᱞᱟᱹᱭ ᱞᱮᱠᱷᱟᱡ ᱡᱮ ᱥᱟᱹᱨᱤ ᱜᱮ ᱠᱟᱹᱢᱤ ᱟᱯᱮ ᱥᱮᱫ ᱠᱚᱢ ᱜᱮᱭᱟ ᱥᱮ ᱪᱮᱫ ᱞᱮᱠᱟ ᱟᱞᱮ ᱞᱮᱠᱟ ᱜᱮ ᱡᱟᱹᱥᱛᱤ ᱠᱟᱹᱢᱤ? ᱛᱚ ᱩᱥᱟᱹᱨᱟ ᱠᱚᱢᱮᱱᱴ ᱜᱚᱫ ᱛᱟᱵᱚᱱ ᱢᱮ᱾ ᱵᱟᱹᱵᱩ ᱱᱤᱨᱢᱚᱞ ᱚᱯᱷᱤᱥᱤᱭᱟᱞ᱾ ᱟᱪᱪᱷᱟ᱾ ᱩᱫᱽᱜᱟᱹᱨ ᱫᱤᱧᱟ᱾ ᱟᱨ ᱞᱟᱭᱤᱵᱷ ᱨᱮᱠᱚ ᱦᱤᱡᱩᱜ ᱠᱟᱱ ᱛᱟᱵᱚᱱᱟ, ᱵᱟᱠᱚ ᱞᱟᱭᱤᱠ ᱮᱫ ᱠᱟᱱᱟ᱾ ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟ, ᱫᱟᱫᱟ ᱛᱚᱵᱮ ᱤᱧ ᱨᱟᱭᱵᱟᱨ ᱨᱮᱱ ᱵᱮᱱ ᱟᱯᱮ ᱥᱮᱫ? ᱵᱟᱵᱟᱨᱮ, ᱟᱞᱮ ᱥᱮᱫ ᱤᱧ ᱨᱟᱭᱵᱟᱨ ᱢᱟ᱾ ᱴᱷᱤᱠ ᱜᱮᱭᱟ, ᱟᱢᱟᱜ ᱮᱰᱨᱮᱥ ᱟᱹᱞᱤᱧ ᱮᱢ ᱠᱩᱞ ᱟᱹᱧᱟ, ᱟᱹᱞᱤᱧ ᱠᱩᱲᱤ ᱞᱤᱧ ᱧᱟᱢ ᱞᱮᱠᱚ ᱠᱷᱟᱡ ᱞᱤᱧ ᱴᱷᱤᱠ ᱞᱤᱧ ᱞᱟᱹᱭ ᱟᱢᱟ, ᱨᱟᱭᱵᱟᱨ ᱟᱵᱮᱱᱟᱹᱧ ᱛᱟᱦᱞᱮ᱾ ᱟᱨ ᱟᱞᱮ ᱥᱮᱫ ᱫᱚᱵᱮᱱ ᱨᱟᱭᱵᱟᱨ ᱞᱮᱱᱠᱷᱟᱡ ᱫᱚ ᱠᱤᱱᱛᱩ ᱱᱟᱹᱭᱦᱟᱹᱨ ᱨᱮᱦᱚᱸ ᱠᱚ ᱠᱟᱹᱢᱤ ᱦᱚᱪᱚ ᱵᱮᱱᱟ᱾ ᱠᱟᱹᱢᱤ ᱫᱟᱲᱮᱭᱟᱜ ᱜᱮᱭᱟᱢ ᱛᱚ? ᱟᱞᱮ ᱥᱮᱫ ᱫᱚ ᱪᱮᱫᱟᱜ ᱥᱮ ᱵᱟᱝ ᱡᱟᱹᱥᱛᱤ ᱠᱟᱹᱢᱤ ᱵᱟᱝ, ᱡᱟᱶᱟᱭ ᱠᱟᱱᱟ ᱟᱨ ᱡᱟᱦᱟᱸᱭ ᱠᱟᱱᱟᱭ, ᱠᱟᱹᱢᱤ ᱚᱲᱟᱜ ᱨᱮ ᱛᱟᱦᱮᱱ ᱠᱷᱟᱡ ᱫᱚ ᱪᱚᱞᱚ ᱠᱟᱹᱢᱤ᱾ ᱡᱟᱜᱮ ᱜᱚᱲᱚ ᱞᱮᱭᱟ, ᱜᱚᱲᱚ ᱞᱮᱭᱟ, ᱜᱚᱲᱚ ᱞᱮᱭᱟ ᱠᱚᱫᱚ ᱠᱟᱹᱢᱤ ᱵᱮᱥᱤ ᱟᱞᱮ ᱴᱷᱮᱡ ᱫᱚ᱾ ᱵᱟᱹᱵᱩ ᱱᱤᱨᱢᱚᱞ ᱚᱯᱷᱤᱥᱤᱭᱟᱞ ᱮ ᱠᱚᱢᱮᱱᱴ ᱮᱫ ᱠᱟᱱ ᱛᱟᱵᱚᱱᱟ, ᱦᱩᱭᱩᱜ ᱠᱟᱱ ᱜᱮᱭᱟ, ᱢᱮᱱᱠᱷᱟᱱ ᱠᱚᱢ ᱜᱮ ᱫᱟᱫᱟ᱾ ᱟᱪᱪᱷᱟ, ᱦᱮᱸ ᱵᱚᱞᱮ, ᱡᱟᱦᱟᱸ ᱥᱮᱫ ᱡᱮᱨᱚᱠᱚᱢ ᱦᱟᱥᱟ ᱦᱚᱸ ᱠᱟᱱ ᱜᱮᱭᱟ, ᱛᱟᱨᱯᱚᱨᱮ ᱡᱟᱭᱜᱟ ᱦᱚᱸ ᱠᱟᱱ, ᱢᱟᱱᱮ ᱯᱚᱡᱤᱥᱚᱱ ᱧᱮᱞ ᱦᱩᱭᱩᱜᱼᱟ, ᱪᱟᱥᱵᱟᱥ ᱨᱮᱱᱟᱜ ᱯᱚᱡᱤᱥᱚᱱ ᱦᱮᱱᱟᱜ ᱥᱮ ᱵᱟᱹᱱᱩᱜ ᱠᱟᱫᱟ, ᱥᱮᱨᱚᱠᱚᱢ ᱦᱤᱥᱟᱹᱵ ᱛᱮ ᱪᱟᱥᱵᱟᱥ ᱦᱩᱭᱩᱜᱼᱟ᱾ ᱟᱨ ᱟᱞᱮ ᱥᱮᱫ ᱫᱚ ᱯᱩᱨᱟᱹ ᱪᱟᱥᱵᱟᱥ, ᱢᱟᱱᱮ ᱦᱟᱥᱟ ᱦᱚᱸ ᱪᱟᱥᱵᱟᱥ ᱨᱮᱱᱟᱜ ᱦᱟᱥᱟ ᱠᱟᱱ ᱛᱟᱞᱮᱭᱟ᱾ ᱥᱟᱱᱟᱢ ᱵᱮᱥᱤᱨ ᱵᱷᱟᱜᱽ ᱜᱮ ᱡᱟᱦᱟᱱᱟᱜ ᱜᱮ ᱯᱷᱚᱥᱚᱞᱮᱢ ᱨᱚᱦᱚᱭ, ᱚᱱᱟᱴᱟᱜ ᱜᱮ ᱦᱩᱭᱩᱜᱼᱟ ᱵᱚᱞᱮ ᱟᱞᱮ ᱥᱮᱫ ᱫᱚ᱾ ᱨᱚᱦᱚᱭ ᱫᱟᱲᱮ ᱞᱮᱠᱷᱟᱡ ᱜᱮ ᱦᱩᱭᱩᱜᱼᱟ᱾ ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱮᱫᱟ, ᱠᱟᱹᱢᱤ ᱢᱮ ᱫᱟᱫᱟ᱾ ᱦᱮᱸ, ᱠᱟᱹᱢᱤ ᱦᱩᱭᱩᱜᱼᱟ, ᱛᱚᱵᱮ ᱛᱤᱦᱤᱧ ᱜᱟᱯᱟ ᱠᱚᱢ ᱧᱚᱜ ᱜᱮᱭᱟ, ᱚᱱᱟᱛᱮ ᱵᱚᱞᱮ ᱞᱟᱭᱤᱵᱷ ᱨᱮᱞᱤᱧ ᱦᱤᱡᱩᱜ ᱠᱟᱱᱟ ᱡᱟᱜᱮ᱾ ᱞᱟᱭᱤᱵᱷ ᱟᱭᱢᱟ ᱫᱤᱱ ᱵᱟᱹᱞᱤᱧ ᱵᱮᱱᱟᱣ ᱠᱟᱜᱼᱟ, ᱢᱟᱱᱮ 2-3 ᱫᱤᱱ ᱢᱚᱱᱮ ᱦᱚᱭ ᱵᱟᱹᱞᱤᱧ ᱵᱮᱱᱟᱣ ᱠᱟᱜᱼᱟ, ᱞᱟᱭᱤᱵᱷ ᱵᱟᱹᱞᱤᱧ ᱦᱮᱡ ᱠᱟᱱᱟ᱾ ᱟᱨ ᱜᱤᱛᱤᱡ ᱮᱱᱟ, ᱵᱤᱨᱤᱫ ᱢᱮ᱾ ᱞᱟᱭᱤᱵᱷ ᱵᱮᱱᱟᱣ ᱵᱟᱝ ᱦᱩᱭ ᱠᱟᱱᱟ, ᱛᱚ ᱚᱱᱟᱛᱮ ᱛᱤᱦᱤᱧ ᱫᱚ ᱴᱟᱭᱤᱢ ᱛᱷᱚᱲᱟ ᱜᱟᱱ ᱞᱤᱧ ᱧᱟᱢ ᱠᱟᱜ ᱛᱮ ᱤᱧ ᱫᱚ ᱞᱟᱭᱤᱵᱷ ᱞᱟᱝ ᱵᱮᱱᱟᱣ ᱞᱮᱜᱮ᱾ ᱟᱨ ᱵᱷᱤᱰᱤᱭᱳ ᱦᱚᱸ ᱥᱮᱨᱚᱠᱚᱢ ᱵᱟᱹᱞᱤᱧ ᱟᱲᱟᱜ ᱫᱟᱲᱮᱭᱟᱜ ᱠᱟᱱᱟ, ᱢᱟᱡᱷᱮ ᱢᱚᱫᱽᱫᱷᱮ ᱢᱤᱫᱴᱮᱡ ᱵᱟᱨᱭᱟ, ᱢᱤᱫᱴᱮᱡ ᱠᱟᱛᱮ, ᱵᱮᱥᱤᱨ ᱵᱷᱟᱜᱽ ᱢᱤᱫᱴᱮᱡ ᱠᱟᱛᱮ ᱜᱮ, ᱱᱤᱭᱟᱹ ᱠᱚᱫᱤᱱ ᱢᱟ ᱢᱤᱫᱴᱮᱡ ᱠᱟᱛᱮ ᱜᱮ ᱵᱷᱤᱰᱤᱭᱳ ᱵᱮᱱᱟᱣ ᱦᱩᱭᱩᱜ ᱠᱟᱱ ᱛᱟᱦᱮᱸᱱᱟ᱾ ᱟᱨ ᱡᱚᱠᱷᱚᱱ ᱥᱚᱢᱚᱭ, ᱮᱨᱯᱚᱨ ᱫᱚ ᱥᱚᱢᱚᱭ ᱞᱤᱧ ᱟᱵᱟᱨ ᱚᱠᱟᱨᱮ ᱡᱚᱴᱮᱫ ᱫᱟᱭ? ᱟᱭᱢᱟ ᱢᱮᱱᱟᱜᱼᱟ, ᱟᱭᱢᱟ ᱟᱲᱟᱜ ᱢᱮ, ᱠᱮᱢᱮᱨᱟ ᱥᱟᱢᱱᱮ ᱡᱚᱴᱮᱫ ᱫᱟ ᱱᱤᱭᱟᱹ᱾ ᱟᱨ ᱴᱷᱟᱱᱰᱟ ᱥᱟᱵ ᱠᱟᱫᱤᱧᱟ, ᱱᱚᱣᱟ ᱦᱚᱭ ᱫᱟᱜ ᱠᱷᱟᱹᱛᱤᱨ ᱛᱮ ᱦᱚᱞᱟ ᱠᱷᱚᱡ ᱴᱷᱟᱱᱰᱟ ᱥᱟᱵ ᱠᱟᱫᱤᱧᱟ᱾ ᱴᱷᱟᱱᱰᱟ ᱛᱮ ᱢᱚᱡᱽ ᱦᱚᱸ ᱵᱟᱝ ᱟᱹᱭᱠᱟᱹᱜ ᱠᱟᱱᱟ᱾ ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟᱭ, ᱫᱟᱫᱟ ᱛᱚᱵᱮ ᱱᱟᱢᱵᱟᱨ ᱟᱢᱟᱜ ᱨᱮᱱ᱾ ᱢᱟᱱᱮ ᱚᱱᱞᱟᱭᱤᱱ ᱛᱚ ᱟᱨ ᱱᱟᱢᱵᱟᱨ ᱛᱚ ᱵᱟᱝ ᱮᱢ ᱡᱩᱛᱩᱜᱼᱟ, ᱦᱟᱭᱞᱟᱭᱤᱴ ᱜᱮᱭᱟ᱾ ᱟᱢᱟᱜ ᱠᱤ ᱱᱟᱢᱵᱟᱨ ᱮᱢ ᱞᱮᱱᱠᱷᱟᱱ ᱛᱟᱦᱚᱞᱮ ᱟᱹᱞᱤᱧ ᱞᱤᱧ ᱠᱚᱱᱴᱟᱠᱴ ᱫᱟᱲᱮᱭᱟᱢᱟ᱾ ᱡᱩᱫᱤ ᱢᱮᱱᱟᱜ ᱠᱚ ᱠᱷᱟᱡ ᱛᱟᱦᱚᱞᱮ ᱞᱤᱧ ᱨᱟᱭᱵᱟᱨᱟᱢᱟ, ᱛᱚᱠᱷᱚᱱ ᱞᱤᱧ ᱠᱚᱱᱴᱟᱠᱴ ᱢᱮᱭᱟ᱾ ᱪᱮᱫᱟᱜ ᱥᱮ ᱵᱟᱝ ᱱᱤᱛᱚᱝ ᱞᱟᱭᱤᱵᱷ ᱪᱟᱞᱟᱜ ᱠᱟᱱᱟ, ᱞᱟᱭᱤᱵᱷ ᱨᱮ ᱱᱤᱛᱚᱝ ᱱᱟᱢᱵᱟᱨ ᱮᱢ ᱵᱟᱝ ᱡᱩᱛᱩᱜᱼᱟ᱾ ᱥᱮ ᱢᱤᱫᱴᱮᱡ ᱵᱷᱤᱰᱤᱭᱳ ᱱᱤᱭᱟᱹ ᱞᱟᱭᱤᱵᱷ ᱟᱵᱟᱨ ᱯᱟᱵᱽᱞᱤᱥᱚᱜᱼᱟ, ᱪᱟᱨᱤᱫᱤᱠᱮ ᱛᱟᱦᱮᱱᱟ ᱱᱟᱢᱵᱟᱨ, ᱢᱟᱱᱮ ᱱᱤᱭᱟᱹ ᱮᱢ ᱜᱮ ᱵᱟᱝ ᱦᱩᱭᱩᱜᱼᱟ, ᱵᱟᱝ ᱡᱩᱛᱩᱜᱼᱟ ᱵᱚᱞᱮ, ᱯᱨᱚᱵᱞᱮᱢ ᱦᱩᱭ ᱫᱟᱲᱮᱭᱟᱜ ᱛᱟᱹᱞᱤᱧᱟ ᱯᱚᱨᱮ᱾ ᱵᱟᱵᱩ ᱱᱤᱨᱢᱚᱞ ᱚᱯᱷᱤᱥᱤᱭᱟᱞ ᱮ ᱠᱚᱢᱮᱱᱴ ᱮᱫᱟ, ᱴᱷᱤᱠ ᱜᱮᱭᱟ, ᱳᱠᱮ᱾ ᱚᱱᱟ ᱜᱮ ᱵᱚᱞᱮ ᱟᱨᱠᱤ ᱱᱟᱢᱵᱟᱨ, ᱚᱱᱞᱟᱭᱤᱱ ᱛᱮ ᱱᱟᱢᱵᱟᱨ ᱫᱚ ᱮᱢ, ᱢᱟᱱᱮ ᱱᱤᱭᱟᱹ ᱛᱚ ᱞᱟᱭᱤᱵᱷ ᱪᱟᱞᱟᱜ ᱠᱟᱱᱟ ᱵᱟᱝ, ᱞᱟᱭᱤᱵᱷ ᱨᱮᱫᱚ ᱱᱟᱢᱵᱟᱨ ᱮᱢ ᱵᱟᱝ ᱡᱩᱛᱩᱜᱼᱟ᱾ ᱛᱚᱵᱮ ᱟᱯᱮ ᱦᱮᱸ ᱠᱚᱢᱮᱱᱴ ᱠᱟᱛᱮ ᱯᱮ ᱮᱢ ᱞᱮᱠᱷᱟᱡ ᱫᱚ ᱚᱱᱟ ᱫᱚ ᱛᱟᱦᱮᱱ ᱜᱮᱭᱟ, ᱚᱱᱟ ᱫᱚ ᱠᱳᱱᱳ ᱵᱮᱯᱟᱨ ᱵᱟᱝ ᱠᱟᱱᱟ᱾ ᱟᱞᱮᱭᱟᱜ ᱫᱚ ᱛᱷᱚᱲᱟ ᱜᱟᱱ ᱦᱟᱭᱞᱟᱭᱤᱴ ᱠᱚᱨᱟᱣ ᱦᱩᱭᱩᱜᱼᱟ, ᱦᱟᱭᱤᱰ ᱠᱟᱜ ᱦᱩᱭᱩᱜᱼᱟ ᱵᱚᱞᱮ ᱥᱮᱨᱚᱠᱚᱢ᱾ ᱟᱨ ᱱᱤᱛᱚᱝ ᱡᱮᱦᱮᱛᱩ ᱞᱟᱭᱤᱵᱷ ᱪᱟᱞᱟᱜ ᱠᱟᱱᱟ, ᱱᱤᱛᱚᱝ ᱢᱟ ᱦᱟᱭᱤᱰ ᱵᱟᱝ ᱡᱩᱛᱩᱜᱼᱟ ᱡᱮ ᱦᱟᱭᱤᱰ ᱠᱟᱛᱮ ᱚᱞ ᱫᱚ᱾ ᱛᱚ ᱡᱟᱭᱦᱳᱠ, ᱢᱤᱫ ᱟᱞᱮ ᱱᱚᱛᱮ ᱵᱟᱯᱞᱟ ᱦᱚᱸ ᱦᱩᱭᱩᱜ ᱠᱟᱱ ᱜᱮᱭᱟ᱾ ᱦᱚᱞᱟ ᱵᱟᱭᱨᱟ ᱵᱟᱯᱞᱟ ᱦᱩᱭᱱᱟ, ᱯᱚᱨᱮ ᱟᱵᱟᱨ ᱵᱟᱭᱨᱟ ᱦᱮᱱᱟᱜ ᱠᱟᱫᱟ ᱛᱟᱭᱚᱢ ᱛᱮ ᱦᱟᱸᱜ᱾ ᱵᱟᱨᱭᱟ ᱵᱟᱯᱞᱟ ᱥᱮ ᱢᱤᱫᱴᱮᱡ? ᱵᱟᱭᱨᱟ᱾ ᱯᱮᱲᱟ ᱛᱟᱞᱮ᱾ ᱵᱟᱭᱨᱟ ᱵᱟᱯᱞᱟ ᱦᱮᱱᱟᱜᱼᱟ᱾ ᱦᱮᱸ ᱵᱚᱞᱮ, ᱜᱟᱯᱟ ᱢᱮᱭᱟᱝ ᱦᱤᱞᱳᱜ ᱢᱤᱫᱴᱮᱡ ᱢᱟᱸᱰᱣᱟ ᱦᱩᱭᱩᱜᱼᱟ, ᱟᱨ ᱛᱟᱨᱯᱚᱨᱮ ᱟᱵᱟᱨ ᱢᱤᱫᱴᱮᱡ ᱦᱮᱱᱟᱜ ᱠᱟᱫᱟ, ᱯᱚᱨ ᱯᱚᱨ ᱵᱟᱯᱞᱟ ᱦᱮᱱᱟᱜᱼᱟ᱾ ᱟᱨ ᱢᱤᱫᱴᱮᱡ ᱫᱚ ᱵᱟᱹᱨᱭᱟᱹᱛ ᱠᱚ ᱪᱟᱞᱟᱣ ᱞᱮᱱᱟ ᱦᱚᱞᱟ, ᱦᱚᱞᱟ ᱵᱟᱹᱨᱭᱟᱹᱛ ᱠᱚ ᱪᱟᱞᱟᱣ ᱞᱮᱱᱟ, ᱛᱮᱦᱮᱧ ᱠᱚ ᱨᱩᱣᱟᱹᱲ ᱮᱱᱟ᱾ ᱥᱮᱰ ᱦᱟᱭ, ᱵᱟᱯᱩ ᱱᱤᱨᱢᱚᱞ ᱚᱯᱷᱤᱥᱤᱭᱟᱞ ᱦᱟᱭ᱾ ᱥᱮᱰ ᱦᱟᱭ, ᱦᱮᱞᱳ, ᱵᱮᱥ ᱴᱷᱤᱠ ᱜᱮᱭᱟ᱾ ᱛᱚ ᱵᱟᱯᱞᱟ ᱯᱚᱨ ᱯᱚᱨ ᱟᱞᱮ ᱴᱷᱮᱱ ᱫᱚ ᱦᱮᱱᱟᱜ ᱜᱮᱭᱟ, ᱟᱨ ᱤᱧ ᱫᱚ ᱵᱟᱝ ᱤᱧ ᱨᱟᱭᱵᱟᱨ ᱵᱟᱲᱟ ᱟᱠᱟᱫᱼᱟ, ᱪᱮᱥᱴᱟᱭᱟᱹᱧ ᱨᱟᱭᱵᱟᱨ ᱨᱮᱱᱟᱜ, ᱛᱚᱠᱷᱚᱱ ᱴᱟᱭᱤᱢ ᱨᱮ ᱴᱷᱤᱠ ᱤᱧ ᱨᱟᱭᱵᱟᱨ ᱯᱮᱭᱟ᱾ ᱦᱮᱸ᱾ ᱟᱭᱢᱟ ᱦᱚᱲ ᱜᱮ ᱞᱟᱹᱭ ᱠᱟᱱᱟ ᱨᱟᱭᱵᱟᱨ ᱟᱞᱮ ᱟᱯᱮ ᱥᱮ ᱨᱟᱭᱵᱟᱨ᱾ ᱮᱨᱯᱚᱨ ᱨᱟᱭᱵᱟᱨ ᱦᱩᱭᱩᱜ ᱛᱟᱞᱮᱭᱟ ᱢᱚᱱᱮ ᱦᱩᱭᱩᱜ ᱠᱟᱱᱟ᱾ ᱱᱚᱝᱠᱟ ᱥᱟᱯᱳᱨᱴ ᱞᱤᱧ ᱯᱮ, ᱮᱸᱰᱮᱠᱷᱟᱱ ᱥᱟᱱᱟᱢ ᱦᱚᱲ ᱥᱟᱺᱜᱤᱧ ᱥᱟᱺᱜᱤᱧ ᱨᱟᱭᱵᱟᱨ ᱵᱟᱲᱟ ᱯᱮᱭᱟ᱾ ᱟᱞᱮ ᱫᱤᱥᱚᱢ ᱠᱷᱚᱱ ᱟᱯᱮ ᱫᱤᱥᱚᱢ, ᱟᱯᱮ ᱫᱤᱥᱚᱢ ᱠᱷᱚᱱ ᱟᱞᱮ ᱫᱤᱥᱚᱢ᱾ ᱪᱮᱫ? ᱟᱨ ᱞᱟᱭᱤᱵᱷ ᱡᱚᱛᱚ ᱦᱚᱲ ᱜᱮ ᱥᱟᱯᱳᱨᱴ ᱮᱢᱟᱞᱤᱧ ᱯᱮ᱾ ᱟᱨᱮ ᱵᱟᱯᱨᱮ, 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 ᱵᱟᱯᱨᱮ᱾ ᱪᱤᱠᱟᱹᱛᱮ ᱵᱟᱝ ᱞᱟᱭᱤᱵᱷ ᱨᱮ ᱠᱚᱢᱮᱱᱴ ᱫᱚ ᱵᱟᱠᱚ ᱠᱚᱢᱮᱱᱴ ᱠᱟᱱᱟ᱾ ᱳᱠᱮ, ᱴᱷᱤᱠ ᱜᱮᱭᱟ᱾ ᱛᱚ ᱞᱟᱭᱤᱵᱷ ᱨᱮ ᱦᱮᱡ ᱫᱚ ᱟᱭᱢᱟ ᱠᱚ ᱦᱤᱡᱩᱜ ᱠᱟᱱᱟ, ᱠᱤᱱᱛᱩ ᱦᱮᱡ ᱫᱚ ᱟᱭᱢᱟ ᱦᱚᱲ ᱠᱚ ᱦᱤᱡᱩᱜ ᱠᱟᱱ ᱜᱮᱭᱟ, ᱞᱟᱭᱤᱵᱷ ᱠᱚ ᱧᱮᱞᱮᱫ ᱠᱟᱱ ᱜᱮᱭᱟ, ᱟᱨ ᱵᱟᱯᱮ ᱞᱟᱭᱤᱠ ᱮᱫ ᱠᱟᱱ ᱛᱟᱵᱚᱱᱟ᱾ ᱛᱚ ᱞᱟᱭᱤᱠ ᱦᱚᱸ ᱞᱟᱭᱤᱠ ᱛᱟᱵᱚᱱ ᱯᱮ, ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ, ᱠᱚᱢᱮᱱᱴ ᱥᱟᱶᱛᱮ ᱞᱟᱭᱤᱠ ᱦᱚᱸ ᱞᱟᱭᱤᱠ ᱛᱟᱵᱚᱱ ᱯᱮ᱾ ᱟᱨ ᱡᱩᱫᱤ ᱱᱟᱣᱟ ᱜᱮᱯᱮ ᱞᱟᱭᱤᱵᱷ ᱨᱮᱯᱮ ᱧᱮᱞᱮᱫ ᱞᱤᱧ ᱠᱷᱟᱱ, ᱥᱟᱯᱳᱨᱴ ᱮᱢᱟᱞᱤᱧ ᱯᱮ, ᱡᱟᱜᱮ ᱟᱹᱞᱤᱧᱟᱜ ᱪᱮᱱᱮᱞ ᱥᱟᱵᱥᱠᱨᱟᱭᱤᱵ ᱠᱟᱜ ᱯᱮ᱾ ᱜᱚᱲᱚ ᱥᱟᱯᱳᱨᱴ᱾ ᱵᱟᱹᱵᱩ ᱱᱤᱨᱢᱚᱞ ᱚᱯᱷᱤᱥᱤᱭᱟᱞ, ᱪᱟᱞᱟᱣᱮᱱ ᱛᱟᱵᱚᱱᱟᱢ ᱥᱮ ᱪᱮᱫ? ᱟᱨ ᱵᱟᱢ ᱠᱚᱢᱮᱱᱴ ᱮᱫ ᱠᱷᱟᱱ, ᱱᱟᱢᱵᱟᱨ ᱮᱢ ᱞᱟᱹᱭ ᱠᱮᱫᱟ, ᱵᱟᱝ ᱱᱟᱢᱵᱟᱨ ᱵᱟᱝ ᱮᱢ ᱞᱮᱱᱟ, ᱠᱚᱱᱴᱮᱠᱴ ᱠᱮᱢᱟᱞᱤᱧ ᱡᱟᱜᱮ᱾ ᱫᱩᱲᱩᱵ ᱫᱩᱲᱩᱵ ᱛᱟᱦᱮᱸ, ᱫᱩᱲᱩᱵ ᱞᱟᱸᱜᱟ᱾ ᱛᱤᱱ ᱜᱷᱟᱹᱲᱤᱡ ᱮᱢ ᱫᱩᱲᱩᱵᱟ, ᱛᱤᱱ ᱜᱷᱟᱹᱲᱤᱡ ᱵᱟᱢ ᱛᱟᱦᱮᱱᱟ ᱱᱚᱝᱠᱟ ᱛᱮ᱾ ᱦᱮᱸ, ᱦᱮᱸ᱾ ᱟᱨ ᱢᱤᱫ ᱜᱷᱟᱹᱲᱤᱡ ᱫᱩᱲᱩᱵ ᱡᱩᱛᱩᱜᱼᱟ ᱟᱨ ᱵᱟᱝ ᱪᱮᱫ᱾ ᱢᱤᱫᱴᱮᱱ ᱢᱚᱡᱽ ᱡᱟᱭᱜᱟ ᱨᱮ ᱫᱩᱲᱩᱵ ᱠᱚᱜ ᱢᱮ, ᱛᱟᱦᱞᱮ ᱠᱷᱟᱱ ᱴᱷᱤᱠ ᱜᱮᱭᱟ᱾ ᱚᱯᱷᱤᱥᱤᱭᱟᱞ ᱵᱟᱹᱵᱩ ᱪᱟᱞᱟᱣᱮᱱ ᱛᱟᱵᱚᱱᱟᱭ, ᱵᱟᱭ ᱵᱟᱭ ᱴᱟᱴᱟ᱾ ᱚ, ᱵᱟᱝ ᱪᱟᱞᱟᱣ ᱠᱟᱱ ᱛᱟᱵᱚᱱᱟ᱾ ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱠᱟᱱ ᱛᱟᱵᱚᱱᱟ, ᱟᱢ ᱠᱟᱹᱞᱤ ᱠᱟᱱᱟᱭ ᱱᱟᱢᱵᱟᱨ ᱫᱟ᱾ ᱢᱟᱱᱮ ᱤᱧ ᱠᱟᱱᱟᱭ ᱱᱟᱢᱵᱟᱨ᱾ ᱤᱧ ᱠᱟᱹᱱᱟᱹᱧ ᱱᱟᱢᱵᱟᱨ ᱥᱮ ᱟᱢ ᱠᱟᱱᱟᱢ ᱱᱟᱢᱵᱟᱨ, ᱵᱟᱝ ᱤᱧ ᱵᱩᱡᱷᱟᱹᱣ ᱞᱮᱫ ᱛᱟᱢᱟ᱾ ᱵᱮᱥ, ᱡᱟᱭᱦᱳᱠ, ᱱᱟᱢᱵᱟᱨ ᱮᱢ ᱟᱹᱰᱤ ᱢᱟᱱᱮ ᱢᱩᱥᱠᱤᱞ ᱧᱚᱜ ᱜᱮᱭᱟ ᱛᱷᱚᱲᱟ ᱜᱟᱱ, ᱚᱱᱟᱛᱮ᱾ लाला जी कमेंट किया है, क्या भाई, हिंदी में लिखो तो थोड़ा सा। इंग्लिश में कमेंट कीजिए तो ही समझ में आएगा, क्योंकि हिंदी इतना ज़्यादा नहीं आता है, तो फिर भी बोल रहा हूँ कि इंग्लिश में कमेंट कीजिए तभी समझ में आएगा। लाला जी। ᱚ, ᱵᱟᱹᱵᱩ ᱱᱤᱨᱢᱚᱞ ᱚᱯᱷᱤᱥᱤᱭᱟᱞ ᱨᱮ ᱢᱮᱱᱫᱟ, ᱮᱢ ᱠᱟᱹᱱᱟᱹᱧ ᱱᱟᱢᱵᱟᱨ᱾ ᱚ, ᱟᱪᱪᱷᱟ, ᱟᱪᱪᱷᱟ, ᱮᱢ ᱠᱟᱱᱟᱢ ᱱᱟᱢᱵᱟᱨ᱾ ᱱᱟᱢᱵᱟᱨ ᱫᱚ ᱚᱠᱚᱭ ᱵᱟᱝ ᱨᱟᱠᱟᱵ ᱞᱮᱱᱟ, ᱵᱟᱝ ᱦᱟᱭᱞᱟᱭᱤᱴ ᱞᱮᱱ ᱛᱟᱢᱟ᱾ ᱵᱟᱹᱵᱩ ᱱᱤᱨᱢᱚᱞ ᱚᱯᱷᱤᱥᱤᱭᱟᱞ, ᱱᱟᱢᱵᱟᱨ ᱠᱚ ᱱᱳᱴ ᱠᱟᱨ ᱫᱤᱡᱤᱭᱮ ᱫᱟᱫᱟ, ᱱᱟᱢᱵᱟᱨ ᱠᱚ ᱱᱳᱴ ᱠᱟᱨ ᱫᱤᱡᱤᱭᱮ᱾ ᱠᱚᱢᱮᱱᱴ ᱨᱮᱜᱮ ᱱᱟᱢᱵᱟᱨ ᱚᱞ ᱜᱚᱫ ᱠᱟᱜ ᱢᱮ, ᱛᱟᱦᱚᱞᱮ ᱠᱷᱟᱡ ᱜᱤᱧ ᱧᱮᱞᱟ᱾ ᱟᱨ ᱥᱠᱨᱤᱱᱥᱚᱴ ᱤᱧ ᱢᱟ, ᱛᱟᱦᱚᱞᱮᱧ ᱫᱚᱦᱚᱭᱟ ᱦᱟᱸᱜ᱾ ᱠᱚᱢᱮᱱᱴ ᱥᱮᱠᱥᱚᱱ ᱨᱮ ᱱᱟᱢᱵᱟᱨ ᱚᱞ ᱛᱟᱵᱚᱱ ᱢᱮ ᱵᱚᱭᱦᱟ, ᱛᱟᱦᱚᱞᱮ ᱠᱷᱟᱡ ᱥᱠᱨᱤᱱᱥᱚᱴ ᱤᱧ ᱮᱢᱟ, ᱛᱟᱦᱚᱞᱮ ᱠᱷᱟᱡ ᱫᱚ ᱚᱸᱰᱮ ᱛᱟᱦᱮᱱ ᱛᱤᱧᱟᱹ ᱤᱧᱟᱹᱜ᱾ ᱥᱩᱱᱤᱞ ᱠᱩᱢᱟᱨ ᱠᱚᱢᱮᱱᱴ ᱮᱫ ᱠᱟᱱ ᱛᱟᱵᱚᱱᱟᱭ, ᱵᱷᱟᱭ, ᱦᱟᱭ ᱵᱷᱟᱭ᱾ ᱦᱮᱞᱳ ᱥᱩᱱᱤᱞ ᱠᱩᱢᱟᱨ, ᱠᱚᱢᱮᱱᱴ ᱛᱟᱵᱚᱱ ᱢᱮ, ᱪᱮᱫ ᱞᱮᱠᱟᱢ ᱛᱟᱦᱮᱸ ᱠᱟᱱᱟ? ᱛᱚ ᱟᱹᱞᱤᱧ ᱦᱚᱸ ᱠᱚᱫᱤᱱ ᱫᱷᱚᱨᱮ ᱞᱟᱭᱤᱵᱷ ᱨᱮ ᱵᱟᱝᱞᱤᱧ ᱦᱮᱡ ᱫᱟᱲᱮᱭᱟᱜ ᱠᱟᱫᱟ, 2-3 ᱫᱤᱱ ᱦᱩᱭᱱᱟ, ᱟᱭᱢᱟ ᱫᱤᱱ ᱵᱟᱫ ᱜᱮ ᱞᱟᱭᱤᱵᱷ ᱨᱮᱞᱤᱧ ᱦᱮᱡ ᱠᱟᱱᱟ, 2-3 ᱫᱤᱱ ᱵᱟᱫ ᱜᱮ᱾ ᱵᱟᱯᱞᱟ ᱠᱚᱦᱚᱸ ᱛᱟᱦᱮᱸ ᱠᱟᱱᱟ, ᱵᱷᱤᱰᱤᱭᱳ ᱠᱚᱦᱚᱸ ᱥᱮᱨᱚᱠᱚᱢ ᱵᱟᱹᱞᱤᱧ ᱮᱢ ᱫᱟᱲᱮ ᱠᱟᱜᱼᱟ᱾ ᱟᱵᱟᱨ ᱨᱤᱢᱤᱞ ᱨᱤᱢᱤᱞ ᱫᱟᱭ, ᱫᱟᱜᱟᱭ ᱥᱮ ᱪᱤᱠᱟᱹᱭᱟ ᱚᱱᱟᱜᱮ᱾ ᱮᱱᱟᱱ ᱫᱚ ᱡᱟᱜᱮ ᱥᱤᱛᱩᱝ ᱵᱟᱲᱟ ᱠᱮᱫᱟ, ᱠᱤᱱᱛᱩ ᱱᱤᱛᱚᱝ ᱫᱚ ᱟᱵᱟᱨ ᱨᱤᱢᱤᱞᱮᱫ ᱠᱟᱱᱟᱭ᱾ ᱫᱟᱜ ᱦᱤᱡᱩᱜᱼᱟ ᱥᱮ ᱪᱤᱠᱟᱹᱜᱼᱟ, ᱟᱹᱰᱤ ᱡᱳᱨ ᱜᱮ ᱨᱤᱢᱤᱞᱮᱫ ᱠᱟᱱᱟᱭ ᱦᱟᱸᱜ᱾ ᱵᱟᱹᱵᱩ ᱱᱤᱨᱢᱚᱞ ᱚᱯᱷᱤᱥᱤᱭᱟᱞ, ᱮᱠᱷᱚᱱᱳ ᱛᱚ ᱵᱟᱢ ᱦᱮᱡ ᱞᱮᱱ ᱛᱟᱵᱚᱱᱟ᱾ ᱪᱤᱱᱛᱟᱹᱜ ᱠᱟᱱ ᱛᱟᱵᱚᱱᱟᱢ ᱥᱮ ᱪᱮᱫ, ᱱᱟᱢᱵᱟᱨ ᱚᱠᱟ ᱴᱷᱮᱡ ᱤᱧ ᱚᱞᱟ? ᱠᱚᱢᱮᱱᱴ ᱥᱮᱠᱥᱚᱱ ᱨᱮ ᱚᱞ ᱢᱮᱭᱟ᱾ ᱛᱤᱱᱟᱹᱜ ᱜᱷᱟᱹᱲᱤᱡ ᱮᱢ ᱫᱩᱲᱩᱵ ᱠᱚᱜᱼᱟ, ᱫᱩᱲᱩᱵ ᱠᱚᱜ ᱥᱮ᱾ ᱟᱨ ᱟᱹᱰᱤ ᱡᱳᱨᱮ ᱩᱫᱽᱜᱟᱹᱨ ᱠᱟᱱ ᱜᱮᱭᱟ, ᱟᱨ ᱟᱯᱮ ᱥᱮᱫ ᱪᱮᱫ ᱞᱮᱠᱟ ᱩᱫᱽᱜᱟᱹᱨ ᱠᱟᱱᱟ ᱞᱟᱹᱭ ᱛᱟᱵᱚᱱ ᱯᱮ᱾ ᱥᱮ ᱫᱟᱜ ᱫᱟᱭ ᱥᱮ ᱵᱟᱝ? ᱟᱞᱮ ᱥᱮᱫ ᱫᱚ ᱫᱟᱜ ᱵᱟᱲᱟ ᱠᱮᱫᱟ ᱛᱤᱦᱤᱧ ᱫᱚ, ᱦᱚᱞᱟᱭ ᱫᱟᱜ ᱵᱟᱲᱟ ᱠᱮᱫᱟ, ᱛᱤᱦᱤᱧ ᱫᱚ ᱵᱚᱱᱫᱚ ᱜᱮᱭᱟ, ᱛᱤᱦᱤᱧ ᱫᱚ ᱵᱟᱭ ᱫᱟᱜ ᱮᱫᱟ᱾ ᱟᱨ ᱦᱚᱞᱟ ᱠᱟᱪᱚᱲᱚᱢ ᱫᱟᱜ ᱟᱞᱮ ᱥᱮᱫ, ᱮᱠᱫᱚᱢ ᱯᱩᱨᱟᱹ ᱫᱚ ᱜᱚᱴᱟ ᱫᱟᱜ ᱛᱤᱸᱜᱩ ᱵᱟᱲᱟ ᱟᱠᱟᱱᱟ᱾ ᱛᱚ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱡᱟᱜᱮ ᱵᱟᱯᱮ ᱞᱟᱭᱤᱠ ᱮᱫ ᱠᱟᱱ ᱛᱟᱵᱚᱱᱟ᱾ ᱞᱟᱭᱤᱠ ᱫᱚ ᱟᱹᱰᱤ ᱠᱚᱢ ᱤᱧ ᱧᱮᱞᱮᱫ ᱛᱟᱵᱚᱱᱟ᱾ ᱟᱨ ᱞᱟᱭᱤᱠ ᱛᱟᱵᱚᱱ ᱯᱮ, ᱛᱚᱵᱮ ᱛᱚ ᱱᱟᱯᱟᱭ ᱜᱮ ᱵᱩᱡᱷᱟᱹᱜᱼᱟ᱾ ᱟᱨ ᱱᱩᱭ ᱫᱚ ᱡᱟᱹᱯᱤᱫ ᱫᱚ ᱠᱩᱝᱠᱤ ᱮᱨᱟᱢ ᱫᱚ᱾ ᱵᱩᱡᱷᱟᱹᱣ ᱢᱮ? ᱤᱧ ᱡᱟᱹᱯᱤᱫ ᱤᱧ ᱞᱟᱹᱭᱫᱟ, ᱦᱚᱞᱟ ᱠᱷᱚᱡ ᱵᱮᱸᱜᱮᱫ ᱢᱚᱡᱽ ᱵᱟᱝ ᱟᱹᱭᱠᱟᱹᱜ ᱠᱟᱱᱟ᱾ ᱤᱧ ᱫᱚ ᱞᱟᱭᱤᱵᱷ ᱨᱮ ᱵᱟᱹᱧ ᱠᱚᱨᱟᱣ, ᱞᱟᱭᱤᱵᱷ ᱵᱟᱝ, ᱛᱤᱦᱤᱧ ᱵᱟᱝ ᱡᱩᱛᱩᱜᱼᱟ, ᱟᱨ ᱥᱮ ᱞᱟᱭᱤᱵᱷ ᱨᱮᱧ ᱵᱮᱱᱟᱣ ᱦᱚᱪᱚᱭᱮᱫᱤᱧᱟ᱾ ᱟᱨ ᱡᱮᱲᱮ ᱫᱚ ᱫᱩᱲᱩᱵ ᱤᱫᱤᱧ ᱠᱟᱱᱟ ᱤᱧ ᱱᱤᱛᱚᱝ᱾ ᱟᱨ ᱛᱤᱦᱤᱧ ᱦᱚᱸ ᱴᱟᱭᱢᱤᱝ 1:19᱾ ᱟᱪᱪᱷᱟ, ᱰᱮᱴᱟ ᱦᱚᱸ ᱛᱷᱚᱲᱟ ᱧᱚᱜ ᱜᱮᱭᱟ, ᱰᱷᱮᱨ ᱜᱷᱟᱹᱲᱤᱡ ᱞᱟᱭᱤᱵᱷ ᱨᱮ ᱵᱟᱝ ᱛᱟᱦᱮᱸ ᱡᱩᱛᱩᱜᱼᱟ᱾ ᱛᱚ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱰᱷᱮᱨ ᱜᱷᱟᱹᱲᱤᱡ ᱵᱟᱝ ᱛᱟᱦᱮᱸ ᱡᱩᱛᱩᱜᱼᱟ ᱦᱟᱸᱜ, ᱰᱮᱴᱟ ᱠᱚᱢ ᱜᱮᱛᱟᱞᱤᱧᱟ᱾ ᱚᱱᱟ ᱤᱭᱟᱹᱛᱮ ᱰᱷᱮᱨ ᱜᱷᱟᱹᱲᱤᱡ ᱟᱨ ᱵᱟᱹᱞᱤᱧ ᱛᱟᱦᱮᱱᱟ ᱦᱟᱸᱜ᱾ ᱩᱥᱟᱹᱨᱟ ᱩᱥᱟᱹᱨᱟ ᱜᱚᱫ ᱢᱮ᱾ ᱠᱩᱝᱠᱤ ᱞᱟᱴᱷᱮ ᱢᱟ ᱠᱷᱟᱹᱞᱤ ᱡᱟᱹᱯᱤᱫ᱾ ᱥᱩᱱᱤᱞ ᱠᱩᱢᱟᱨ ᱠᱚᱢᱮᱱᱴ ᱠᱟᱛᱮ ᱪᱟᱞᱟᱣᱮᱱ ᱛᱟᱵᱚᱱᱟ, ᱟᱨ ᱵᱟᱹᱵᱩ ᱱᱤᱨᱢᱚᱞ ᱦᱚᱸ ᱮᱱᱟ ᱨᱮᱜᱮ ᱱᱚᱣᱟ ᱥᱮᱫ ᱛᱮ ᱦᱮᱡ ᱵᱟᱲᱟ ᱠᱟᱱᱟ, ᱠᱚᱢᱮᱱᱴ ᱟᱠᱟᱱᱟ᱾ ᱫᱷᱤᱨᱤ ᱢᱮᱫᱟ? ᱫᱷᱤᱨᱤ ᱢᱮ᱾ ᱱᱚᱛᱮ ᱦᱮᱡ ᱮᱱᱟ᱾ ᱩᱱᱤ ᱡᱟᱹᱯᱤᱫ᱾ ᱡᱟᱹᱯᱤᱫ ᱠᱟᱫ᱾ ᱡᱟᱹᱯᱤᱫ ᱫᱚ ᱡᱟᱹᱯᱤᱫ᱾ ᱠᱟᱱᱟ, ᱡᱟᱦᱟᱸ ᱞᱟᱹᱭ ᱫᱟ ᱥᱮ᱾ ᱟᱨ ᱱᱮ ᱵᱟᱹᱵᱩ ᱱᱤᱨᱢᱚᱞ ᱠᱚᱢᱮᱱᱴ ᱮᱫ ᱠᱟᱱ ᱛᱟᱵᱚᱱᱟᱭ, ᱱᱟᱢᱵᱟᱨ ᱱᱟᱦᱤ ᱪᱟᱦᱛᱟ ᱦᱮ ᱠᱭᱟ? ᱵᱟ, ᱱᱟᱢᱵᱟᱨ ᱫᱚ ᱵᱟᱝ ᱦᱟᱭᱞᱟᱭᱤᱴᱚᱜ ᱠᱟᱱ ᱛᱟᱢᱟ ᱵᱚᱭᱦᱟ, ᱛᱚ ᱠᱷᱟᱹᱞᱤ ᱠᱚᱢᱮᱱᱴ ᱜᱮ ᱧᱮᱞᱚᱜ ᱠᱟᱱᱟ, ᱱᱟᱢᱵᱟᱨ ᱵᱟᱝ ᱦᱟᱭᱞᱟᱭᱤᱴᱚᱜ ᱠᱟᱱ ᱛᱟᱢᱟ᱾ ᱵᱮᱥ᱾ ᱡᱟᱶᱟᱭ ᱠᱚ ᱧᱮᱞ ᱠᱚ ᱞᱟᱹᱜᱤᱫ ᱥᱮ? ᱦᱮᱸ? ᱚᱠᱚᱭ ᱥᱟᱹᱲᱤ ᱵᱟᱸᱫᱮ ᱞᱟᱹᱜᱤᱫ? ᱦᱚᱦᱚ ᱤᱫᱤ ᱠᱮᱫᱮᱭᱟᱭ ᱵᱚᱭᱦᱟ᱾ ᱱᱚᱜᱚᱫ ᱠᱩᱲᱤ ᱜᱮ ᱮᱱᱟᱱ ᱨᱮᱜᱮ ᱦᱚᱦᱚ ᱤᱫᱤ ᱠᱮᱫᱮᱭᱟᱭ, ᱢᱮᱛᱟᱭ ᱠᱟᱱᱟ ᱡᱮ ᱥᱟᱹᱲᱤ ᱵᱟᱸᱫᱮ᱾ ᱦᱮᱸ, ᱡᱟᱶᱟᱭ ᱵᱟᱹᱦᱩ ᱱᱤᱭᱟᱹ ᱥᱚᱢᱚᱭ ᱫᱚ ᱵᱟᱯᱞᱟ ᱥᱤᱡᱤᱱ ᱥᱟᱱᱟᱢ ᱠᱚᱜᱮ᱾ ᱟᱨ ᱟᱯᱮ ᱠᱚ ᱛᱤᱱᱟᱹᱜ ᱜᱟᱱ ᱵᱟᱯᱞᱟ? ᱟᱯᱮ ᱠᱚ ᱚᱠᱟ ᱠᱚᱨᱮ ᱵᱟᱯᱞᱟ ᱦᱩᱭᱩᱜ ᱠᱟᱱ ᱛᱟᱯᱮᱭᱟ, ᱞᱟᱹᱭ ᱛᱟᱵᱚᱱ ᱯᱮ᱾ ᱚᱠᱟ ᱠᱚᱨᱮ ᱟᱯᱮ ᱥᱮᱫ ᱪᱮᱫ ᱞᱮᱠᱟ ᱵᱟᱯᱞᱟ ᱦᱩᱭ ᱵᱟᱲᱟᱜ ᱠᱟᱱᱟ, ᱞᱟᱹᱭ ᱛᱟᱵᱚᱱ ᱯᱮ᱾ ᱟᱨ 1 ᱢᱤᱱᱤᱴ᱾ ᱤᱱᱟᱹ ᱠᱷᱟᱡ ᱜᱮ ᱛᱮᱦᱮᱧ ᱞᱮᱠᱟ ᱫᱚ ᱵᱟᱭ ᱵᱟᱭ, ᱴᱟᱴᱟ᱾ ᱟᱵᱟᱨ ᱥᱮᱭ ᱜᱟᱯᱟ ᱦᱟᱸᱜ ᱴᱟᱭᱤᱢ ᱤᱧ ᱧᱟᱢ ᱞᱮᱠᱷᱟᱡ ᱦᱤᱡᱩᱜ ᱟᱹᱧ ᱞᱟᱭᱤᱵᱷ ᱨᱮ᱾ ᱛᱮᱦᱮᱧ ᱫᱚ ᱟᱫᱚ ᱤᱱᱠᱟ ᱜᱮ, ᱰᱷᱮᱨ ᱜᱷᱟᱹᱲᱤᱡ ᱫᱚ ᱵᱟᱹᱞᱤᱧ ᱛᱟᱦᱮᱱᱟ, ᱪᱮᱫᱟᱜ ᱥᱮ ᱵᱟᱝ ᱰᱮᱴᱟ ᱦᱚᱸ ᱠᱚᱢ ᱜᱮ ᱛᱟᱹᱞᱤᱧᱟ ᱛᱮᱦᱮᱧ ᱫᱚ᱾ ᱟᱨ ᱳᱣᱟᱱ, ᱴᱩ, ᱛᱷᱨᱤ᱾ ᱦᱮᱡ ᱜᱚᱫᱚᱜ ᱛᱟᱵᱚᱱ ᱯᱮ ᱩᱥᱟᱹᱨᱟ ᱩᱥᱟᱹᱨᱟ, ᱪᱮᱫᱟᱜ ᱥᱮ ᱵᱟᱝ ᱵᱮᱥᱤ ᱠᱷᱚᱱ ᱵᱟᱹᱧ ᱛᱟᱦᱮᱱᱟ ᱦᱟᱸᱜ ᱞᱟᱭᱤᱵᱷ ᱨᱮ, ᱪᱮᱫᱟᱜ ᱥᱮ ᱵᱟᱝ ᱛᱮᱦᱮᱧ ᱚᱠᱛᱚ ᱦᱚᱸ ᱠᱚᱢ ᱜᱮᱭᱟ ᱟᱨ ᱰᱮᱴᱟ ᱦᱚᱸ ᱠᱚᱢ ᱜᱮ ᱛᱟᱹᱞᱤᱧᱟ, ᱵᱟᱱᱟᱨ ᱜᱮ ᱠᱚᱢ ᱜᱮ ᱛᱟᱹᱞᱤᱧᱟ᱾ ᱰᱷᱮᱨ ᱜᱷᱟᱹᱲᱤᱡ ᱛᱟᱦᱮᱸ ᱵᱟᱝ ᱡᱩᱛᱩᱜᱼᱟ᱾ ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟ, ᱫᱟᱫᱟ, ᱫᱟᱱᱟ ᱤᱧᱟᱹᱜ ᱪᱮᱱᱮᱞ, ᱚ, ᱟᱢᱟᱜ ᱪᱮᱱᱮᱞ ᱵᱮᱦᱮᱱ ᱛᱟᱦᱚ ᱨᱚᱲ ᱢᱮ ᱠᱩᱪ ᱵᱟᱨᱮ᱾ ᱚ, ᱴᱷᱤᱠ ᱜᱮᱭᱟ, ᱵᱟᱝ ᱤᱧ ᱵᱩᱡᱷᱟᱹᱣ ᱠᱟᱫ ᱛᱟᱭᱟ᱾ ᱵᱟᱹᱵᱩ ᱱᱤᱨᱢᱚᱞ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟ᱾ ᱟᱪᱪᱷᱟ, ᱟᱢᱟᱜ ᱪᱮᱱᱮᱞ ᱦᱚᱸ ᱢᱮᱱᱟᱜ ᱠᱟᱫᱟ ᱥᱮ? ᱵᱟᱹᱵᱩ ᱱᱤᱨᱢᱚᱞ ᱚᱯᱷᱤᱥᱤᱭᱟᱞ, ᱵᱮᱥ, ᱴᱷᱤᱠ ᱜᱮᱭᱟ, ᱟᱢᱟᱜ ᱪᱮᱱᱮᱞ ᱦᱚᱸ ᱢᱤᱫ ᱫᱷᱟᱣ ᱤᱧ ᱥᱮᱱ ᱦᱤᱡᱩᱜ ᱛᱟᱢᱟ, ᱢᱟᱱᱮ ᱧᱮᱞ ᱟᱹᱜᱩᱭ ᱛᱟᱵᱚᱱ ᱵᱟᱹᱵᱩ ᱱᱤᱨᱢᱚᱞ ᱚᱯᱷᱤᱥᱤᱭᱟᱞ᱾ ᱛᱚ ᱯᱨᱚᱛᱷᱚᱢ ᱫᱚᱢ ᱠᱚᱢᱮᱱᱴ ᱛᱟᱵᱚᱱᱟ, ᱛᱚᱵᱮ ᱛᱚᱧ ᱵᱟᱲᱟᱭᱟ ᱡᱮ ᱟᱢᱟᱜ ᱪᱮᱱᱮᱞ ᱢᱮᱱᱟᱜ ᱠᱟᱫᱟ᱾ ᱛᱚ ᱱᱤᱛ ᱮᱱᱟᱢ ᱞᱟᱹᱭ ᱠᱮᱫᱟ ᱡᱮ ᱪᱮᱱᱮᱞ ᱦᱮᱱᱟᱜ ᱠᱟᱫᱟ, ᱛᱚ ᱵᱟᱹᱵᱩ, ᱡᱟᱦᱟᱸᱭ ᱠᱚ ᱞᱟᱭᱤᱵᱷ ᱨᱮ ᱦᱮᱱᱟᱜ ᱛᱟᱵᱚᱱ ᱯᱮ, ᱥᱟᱱᱟᱢ ᱦᱚᱲ ᱜᱮ ᱟᱸᱡᱚᱢ ᱛᱟᱵᱚᱱ ᱯᱮ ᱡᱮ ᱵᱟᱹᱵᱩ ᱱᱤᱨᱢᱚᱞ ᱚᱯᱷᱤᱥᱤᱭᱟᱞ ᱠᱚ ᱢᱤᱫ ᱫᱷᱟᱣ ᱧᱮᱞ ᱟᱹᱜᱩᱭ ᱛᱟᱵᱚᱱ ᱯᱮ, ᱟᱨ ᱤᱧ ᱦᱚᱸ ᱢᱤᱫ ᱫᱷᱟᱣ ᱤᱧ ᱧᱮᱞ ᱟᱹᱜᱩᱭᱟ᱾ ᱵᱞᱚᱜ ᱵᱷᱤᱰᱤᱭᱳ ᱠᱟᱱ ᱛᱟᱢᱟ ᱥᱮ ᱪᱮᱫ ᱪᱮᱱᱮᱞ ᱠᱟᱱ ᱛᱟᱢᱟ? ᱵᱞᱚᱜ ᱪᱮᱱᱮᱞ ᱠᱟᱱ ᱛᱟᱢᱟ ᱛᱚ? ᱛᱚ ᱢᱤᱫ ᱫᱷᱟᱣ ᱤᱧ ᱦᱚᱸᱧ ᱧᱮᱞ ᱜᱮᱭᱟ ᱦᱟᱸᱜ᱾ ᱛᱚ ᱪᱮᱱᱮᱞ ᱥᱯᱮᱞᱤᱝ ᱡᱟᱢ ᱚᱞ ᱠᱟᱫᱟ, ᱤᱧ ᱵᱩᱡᱷᱟᱹᱣ ᱵᱟᱹᱧ ᱧᱟᱢ ᱮᱫᱟ᱾ ᱪᱮᱱᱮᱞ ᱵᱟᱨᱮ ᱛᱮᱦᱚᱸ ᱨᱚᱲ ᱵᱮᱱ ᱥᱮ᱾ ᱛᱚ ᱟᱢᱟᱜ ᱪᱮᱱᱮᱞ ᱵᱟᱨᱮ ᱦᱚᱸ ᱛᱚ ᱡᱚᱛᱚ ᱦᱚᱲ ᱜᱤᱧ ᱞᱟᱹᱭᱟᱫ ᱠᱚᱣᱟ ᱡᱮ ᱟᱢᱟᱜ ᱪᱮᱱᱮᱞ ᱦᱚᱸ ᱡᱟᱜᱮ ᱠᱚ ᱥᱮᱱ ᱦᱤᱡᱩᱜ ᱢᱟ᱾ ᱟᱨ ᱤᱧ ᱦᱚᱸ ᱢᱤᱫ ᱫᱷᱟᱣ ᱤᱧ ᱧᱮᱞ ᱟᱹᱜᱩᱭ ᱛᱟᱢᱟ ᱟᱢᱟᱜ ᱪᱮᱱᱮᱞ ᱦᱚᱸ, ᱥᱟᱯᱳᱨᱴ ᱦᱚᱸᱧ ᱥᱟᱯᱳᱨᱴ ᱢᱮᱭᱟ᱾ ᱪᱮᱫᱟᱜ ᱥᱮ ᱵᱟᱝ ᱞᱟᱭᱤᱵᱷ ᱨᱮᱢ ᱦᱮᱡ ᱠᱟᱱ ᱛᱟᱵᱚᱱᱟ᱾ ᱟᱵᱚ ᱱᱤᱡᱮ ᱱᱤᱡᱮ, ᱟᱵᱚ ᱥᱟᱱᱛᱟᱲ ᱡᱩᱫᱤ ᱟᱵᱚ ᱛᱮ ᱵᱟᱵᱚᱱ ᱜᱚᱲᱚ ᱥᱟᱯᱳᱨᱴ ᱠᱷᱟᱡ ᱫᱚ ᱚᱠᱚᱭ ᱪᱤᱠᱟ ᱵᱚᱱ ᱞᱟᱦᱟᱜᱼᱟ ᱮᱱᱛᱮ? ᱵᱟᱹᱵᱩ ᱱᱤᱨᱢᱚᱞ ᱚᱯᱷᱤᱥᱤᱭᱟᱞ ᱵᱟᱝ? ᱤᱧ ᱢᱤᱫ ᱫᱷᱟᱣ ᱤᱧ ᱧᱮᱞ ᱟᱹᱜᱩᱭ ᱛᱟᱢᱟ ᱦᱟᱸᱜ, ᱴᱷᱤᱠ ᱜᱮᱭᱟ᱾ ᱳᱠᱮ, ᱴᱷᱤᱠ ᱜᱮᱭᱟ, ᱛᱟᱦᱞᱮ ᱛᱮᱦᱮᱧ ᱫᱚ ᱱᱤᱝᱠᱟ ᱜᱮ᱾ ᱟᱵᱟᱨ ᱦᱟᱸᱜ ᱜᱟᱯᱟ ᱞᱟᱭᱤᱵᱷ ᱨᱮ ᱦᱤᱡᱩᱜ ᱦᱩᱭᱩᱜᱼᱟ᱾ ᱛᱚᱠᱷᱚᱱ ᱟᱨᱚ ᱜᱟᱞᱢᱟᱨᱟᱣ ᱦᱩᱭᱩᱜᱼᱟ᱾ ᱜᱟᱯᱟ ᱦᱚᱸ ᱴᱷᱤᱠ ᱴᱟᱭᱢᱤᱝ ᱦᱟᱸᱜ ᱤᱧ ᱥᱤᱰᱩᱞ ᱠᱟᱜ ᱠᱟᱹᱱᱟᱹᱧ ᱦᱟᱸᱜ, ᱡᱮ ᱛᱤᱱ ᱡᱚᱠᱷᱚᱱ ᱞᱟᱭᱤᱵᱷ ᱨᱮᱞᱤᱧ ᱦᱤᱡᱩᱜᱼᱟ ᱦᱟᱸᱜ᱾ ᱱᱳᱴᱤᱯᱷᱤᱠᱮᱥᱚᱱ ᱥᱟᱱᱟᱢ ᱦᱚᱲ ᱴᱷᱮᱡ ᱜᱮ ᱪᱟᱞᱟᱜᱼᱟ᱾ ᱛᱚ ᱤᱱᱟᱹ ᱴᱟᱭᱤᱢ ᱨᱮ ᱟᱵᱟᱨᱮᱢ ᱦᱤᱡᱩᱜᱼᱟ ᱦᱟᱸᱜ᱾ ᱛᱟᱦᱞᱮ ᱪᱮᱫ ᱮᱢ ᱧᱮᱞᱟ? ᱪᱟᱨᱡᱽ ᱵᱟᱹᱱᱩᱜᱼᱟ ᱱᱤᱭᱟᱹ ᱨᱮ᱾ ᱱᱚᱣᱟᱴᱟᱜ ᱨᱮ? ᱚᱱᱟᱴᱟᱜ ᱨᱮ ᱦᱚᱸ ᱵᱷᱤᱰᱤᱭᱳᱧ ᱵᱮᱱᱟᱣ ᱫᱟ, ᱵᱟᱢ ᱧᱮᱞᱮᱧ ᱠᱟᱱᱟ? ᱟᱢ ᱵᱮᱱᱟᱣ, ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ, ᱟᱢ ᱵᱮᱱᱟᱣ ᱛᱟᱞᱟᱝ, ᱦᱤᱡᱩᱜ ᱢᱮ᱾ ᱦᱤᱡᱩᱜ ᱢᱮ, ᱚᱸᱰᱮ ᱦᱤᱡᱩᱜ ᱢᱮ, ᱚᱸᱰᱮ ᱦᱤᱡᱩᱜ ᱢᱮ, ᱦᱤᱡᱩᱜ ᱢᱮ ᱛᱟ᱾ ᱤᱧ ᱴᱷᱮᱱ ᱦᱤᱡᱩᱜ ᱢᱮ ᱛᱟ᱾ 10 ᱴᱟᱠᱟ ᱯᱚᱭᱥᱟ ᱫᱚ ᱥᱚᱵ ᱥᱚᱢᱚᱭ ᱡᱚᱜᱼᱟ, ᱥᱚᱵ ᱥᱚᱢᱚᱭ ᱯᱚᱭᱥᱟᱭ ᱦᱟᱛᱟᱣᱟ᱾ 10 ᱴᱟᱠᱟ ᱯᱚᱭᱥᱟ ᱵᱟᱢ ᱤᱢᱟᱹᱧ ᱠᱟᱱᱟ᱾ ᱚᱱᱟ ᱫᱚ ᱟᱢ ᱜᱚ ᱜᱮ ᱛᱚ ᱦᱟᱛᱟᱣ ᱠᱮᱫᱟ, ᱤᱧ ᱫᱚ ᱵᱟᱹᱧ ᱦᱟᱛᱟᱣ ᱟᱠᱟᱫ ᱛᱟᱢᱟ ᱯᱚᱭᱥᱟ ᱫᱚ᱾ ᱟᱢ ᱜᱚᱜᱚ, ᱟᱢ ᱜᱚᱜᱚᱭ ᱠᱤᱨᱤᱧ ᱟᱹᱜᱩ ᱠᱮᱫᱟ᱾ ᱩᱱᱤ ᱫᱚ ᱥᱮᱛᱟᱜ ᱠᱷᱚᱱ ᱠᱷᱟᱹᱞᱤ ᱯᱚᱭᱥᱟ, ᱯᱚᱭᱥᱟ, ᱯᱚᱭᱥᱟ ᱪᱷᱟᱲᱟ ᱪᱮᱫ ᱜᱮ᱾ ᱵᱮᱥᱤᱨ ᱵᱷᱟᱜᱽ ᱜᱮ ᱯᱚᱭᱥᱟ ᱧᱮᱞᱟᱭ ᱢᱮ᱾ ᱵᱮᱥ, ᱴᱷᱤᱠ ᱜᱮᱭᱟ, ᱛᱤᱦᱤᱧ ᱫᱚ ᱱᱤᱝᱠᱟ ᱜᱮ᱾ ᱛᱤᱦᱤᱧ ᱫᱚ ᱟᱵᱟᱨ ᱧᱟᱯᱟᱢ ᱟᱵᱚᱱ ᱱᱮᱠᱥᱴ ᱞᱟᱭᱤᱵᱷ ᱨᱮ᱾ ᱜᱟᱯᱟ ᱦᱟᱸᱜ ᱢᱤᱫᱴᱮᱱ ᱞᱟᱭᱤᱵᱷ ᱨᱮ ᱦᱤᱡᱩᱜ ᱨᱮᱱᱟᱜ ᱥᱤᱰᱩᱞ ᱫᱚᱦᱚ ᱠᱟᱜᱼᱟ ᱦᱟᱸᱜ, ᱛᱚ ᱚᱱᱟ ᱧᱮᱞ ᱟᱯᱮ ᱛᱚ, ᱴᱟᱭᱢᱤᱝ ᱛᱟᱦᱮᱱᱟ ᱚᱸᱰᱮ ᱜᱮ᱾ ᱛᱚ ᱚᱱᱟ ᱡᱚᱛᱚ ᱦᱚᱲ ᱴᱷᱮᱱ ᱜᱮ ᱱᱳᱴᱤᱯᱷᱤᱠᱮᱥᱚᱱ ᱪᱟᱞᱟᱜᱼᱟ, ᱛᱚ ᱛᱚᱠᱷᱚᱱ ᱜᱮ ᱞᱟᱭᱤᱵᱷ ᱨᱮᱵᱚᱱ ᱧᱟᱢ ᱜᱮᱭᱟ᱾ ᱟᱨ ᱥᱟᱱᱟᱢ ᱠᱚᱜᱮ ᱟᱭᱢᱟ ᱟᱭᱢᱟ ᱥᱟᱨᱦᱟᱣ ᱞᱟᱭᱤᱵᱷ ᱨᱮ ᱦᱤᱡᱩᱜ ᱞᱟᱹᱜᱤᱫ ᱛᱮ᱾ ᱛᱚ ᱛᱤᱦᱤᱧ ᱞᱮᱠᱟ ᱫᱚ ᱵᱟᱭ ᱵᱟᱭ, ᱴᱟᱴᱟ᱾ ᱵᱚᱱᱫᱚᱭ ᱞᱟᱹᱜᱤᱫ ᱟᱢ ᱪᱟᱞᱟᱜ, ᱱᱚᱜᱼᱚᱭ ᱜᱤᱫᱽᱨᱟᱹ ᱦᱚᱯᱚᱱ ᱧᱮᱞᱟ ᱛᱟᱞᱮ ᱯᱮ᱾ ᱩᱫᱩᱜ ᱠᱚᱢᱮ, ᱩᱫᱩᱜ ᱠᱚᱢᱮ, ᱩᱱᱠᱩ ᱠᱚ ᱧᱮᱞ ᱠᱚ ᱥᱮ, ᱦᱟᱭ ᱠᱚ ᱢᱮᱥᱮ, ᱦᱮᱞᱳ, ᱦᱮᱞᱳ᱾ ᱢᱚᱥᱛᱟᱱ ᱜᱤᱫᱽᱨᱟᱹ ᱛᱤᱱᱟᱹᱜ ᱩᱴ᱾ ᱱᱚᱜᱼᱚᱭ ᱛᱤᱱᱟᱹᱜ ᱜᱤᱫᱽᱨᱟᱹ ᱦᱚᱯᱚᱱ ᱱᱚᱜᱼᱚᱭ᱾ ᱟᱡ ᱦᱮᱞᱳ ᱢᱮ, ᱦᱮᱞᱳ ᱢᱮ, ᱩᱥᱟᱹᱫᱚᱜ ᱠᱟᱱ ᱛᱟᱭᱟ, ᱱᱩᱭ ᱫᱚ ᱩᱥᱟᱹᱫᱚᱜ ᱠᱟᱱ ᱛᱟᱞᱮᱭᱟ᱾ ᱯᱚᱭᱥᱟ ᱦᱟᱛᱟᱣ ᱛᱟᱞᱮ, ᱯᱚᱭᱥᱟ᱾ ᱠᱷᱟᱹᱞᱤ ᱯᱚᱭᱥᱟ, ᱯᱚᱭᱥᱟ᱾ ᱯᱷᱳᱱ ᱱᱤᱛᱚᱜ ᱪᱮᱫ ᱮᱢ ᱧᱮᱞᱟ? ᱴᱷᱤᱠ ᱜᱮᱭᱟ ᱛᱚᱵᱮ ᱫᱟᱫᱟ᱾ ᱟᱪᱪᱷᱟ, ᱵᱟᱹᱵᱩ ᱱᱤᱨᱢᱚᱞ ᱚᱯᱷᱤᱥ ᱠᱚᱢᱮᱱᱴ ᱟᱠᱟᱫᱟ, ᱴᱷᱤᱠ ᱜᱮᱭᱟ ᱫᱟᱫᱟ, ᱴᱷᱤᱠ ᱜᱮᱭᱟ, ᱵᱟᱭ ᱵᱟᱭ, ᱴᱟᱴᱟ᱾ ᱵᱟᱢ ᱴᱟᱴᱟ ᱜᱮᱥᱮ, ᱵᱟᱭ ᱵᱟᱭ᱾ ᱵᱟᱭ ᱵᱟᱭ᱾ चलो, ᱵᱮᱴᱟ ᱦᱚᱸ ᱛᱷᱚᱲᱟ ᱜᱮᱭᱟ, ᱱᱟᱯᱟᱭ ᱜᱮ᱾ ᱵᱟᱭ ᱵᱟᱭ᱾ ᱴᱟᱴᱟ᱾ Good bye. ᱦᱟᱯᱳᱭ ᱭᱟ, ᱦᱟᱯᱳᱭ ᱭᱟ᱾